ᱛᱤᱱᱟᱹᱜ ᱜᱟᱱ ᱯᱟᱠᱷᱚᱱᱰᱤ ᱢᱮᱱᱟᱜ ᱠᱚᱣᱟ ᱟᱵᱚᱨᱮᱱ, ᱯᱟᱠᱷᱚᱱᱰᱤ ᱩᱲᱤᱭᱟᱹ ᱛᱮᱠᱚ ᱢᱮᱱᱟ, ᱟᱨ ᱟᱵᱚ ᱥᱟᱱᱛᱟᱲ ᱛᱮᱫᱚ ᱢᱮᱱᱟ ᱵᱷᱟᱹᱲᱩᱣᱟᱹ᱾ ᱩᱱᱠᱩ ᱪᱮᱫ ᱠᱚᱠᱚ ᱞᱟᱹᱭᱟ ᱵᱟᱲᱟᱭᱟᱢ? ᱱᱚᱣᱟ ᱠᱟᱹᱞᱤ ᱯᱩᱡᱟᱹ ᱫᱚ ᱵᱟᱠᱚ ᱢᱮᱱᱟ, ᱩᱱᱤ ᱫᱚ ᱠᱟᱹᱞᱤ ᱢᱟᱹᱭ ᱠᱟᱱᱟᱭ ᱟᱵᱚᱭᱤᱡ᱾ ᱵᱤᱥᱥᱚᱠᱚᱨᱢᱟ ᱯᱩᱡᱟᱹ ᱫᱚ ᱪᱮᱫ ᱠᱚ ᱞᱟᱹᱭᱟ ᱵᱟᱲᱟᱭ ᱯᱮ? ᱩᱱᱤ ᱫᱚ ᱵᱤᱥᱩ ᱠᱟᱢᱟᱨ ᱠᱟᱱᱟᱭ, ᱱᱩᱭ ᱫᱚ ᱟᱵᱚᱭᱤᱡ ᱠᱟᱱᱟᱭ᱾ ᱟᱨ ᱩᱱᱠᱩ ᱵᱷᱟᱹᱲᱩᱣᱟᱹ ᱪᱮᱫ ᱠᱚ ᱞᱟᱹᱭᱟ ᱯᱮ ᱵᱟᱲᱟᱭᱟ? ᱱᱩᱭ ᱫᱚ ᱥᱤᱵᱚ ᱠᱟᱱᱟᱭ, ᱱᱩᱭ ᱫᱚ ᱢᱟᱨᱟᱝ ᱵᱩᱨᱩ ᱠᱟᱱᱟᱭ, ᱟᱵᱚᱭᱤᱡ ᱠᱟᱱᱟᱭ᱾ ᱱᱚᱜᱼᱚ ᱱᱚᱝᱠᱟ ᱟᱠᱚᱭᱤᱡ ᱵᱚᱸᱜᱟᱭ ᱞᱟᱹᱭᱟᱢᱟ ᱟᱵᱚᱭᱤᱡ ᱠᱟᱱᱟᱭ, ᱟᱵᱚᱭᱤᱡ ᱜᱮ ᱟᱠᱚ ᱠᱩᱢᱵᱽᱲᱩ ᱟᱠᱟᱫᱮᱭᱟ᱾ ᱱᱚᱜᱼᱚ ᱱᱚᱣᱟ ᱵᱟᱨᱭᱟ ᱡᱟᱦᱟᱸ ᱵᱟᱠᱷᱮᱬ ᱟᱨ ᱜᱟᱹᱭ ᱪᱩᱢᱟᱹᱲᱟ ᱠᱷᱚᱱ ᱱᱚᱣᱟ ᱜᱮ ᱵᱟᱰᱟᱭᱚᱜ ᱠᱟᱱᱟ, ᱢᱟᱱᱮ ᱫᱷᱚᱱ ᱥᱚᱢᱯᱚᱛᱤ, ᱦᱩᱲᱩ ᱪᱟᱣᱞᱮ, ᱢᱤᱦᱩ ᱢᱮᱨᱚᱢ, ᱦᱚᱱ ᱦᱚᱯᱚᱱ, ᱥᱟᱱᱟᱢᱟᱜ ᱥᱟᱦᱟᱨᱚᱜ ᱞᱟᱹᱜᱤᱫ ᱛᱮ ᱡᱟᱦᱟᱸ ᱵᱚ ᱵᱚᱸᱜᱟᱜ ᱠᱟᱱᱟ ᱵᱟ ᱯᱟᱨᱟᱵᱚᱜ ᱠᱟᱱᱟ, ᱚᱱᱟ ᱜᱮ ᱥᱚᱦᱨᱟᱭ᱾ ᱡᱟᱦᱟᱱᱟᱜ ᱜᱮᱢ ᱵᱚᱸᱜᱟ, ᱡᱟᱦᱟᱱᱟᱜ ᱜᱮᱢ ᱵᱚᱸᱜᱟ, ᱢᱤᱫᱴᱟᱝ ᱠᱷᱚᱡᱽ ᱛᱟᱦᱮᱱᱟ, ᱢᱟᱱᱮ ᱚᱥᱩᱵᱤᱫᱷᱟ ᱛᱟᱢ ᱥᱩᱵᱤᱫᱷᱟ ᱞᱟᱹᱜᱤᱫ ᱮᱢ ᱵᱚᱸᱜᱟ᱾ ᱛᱮᱦᱮᱧ ᱡᱩᱫᱤᱢ ᱨᱩᱣᱟᱹᱜ ᱠᱟᱱᱟ, ᱮᱱᱠᱷᱟᱱ ᱚᱱᱟ ᱡᱟᱦᱟᱸ ᱵᱚᱸᱜᱟ ᱵᱩᱨᱩᱭᱮᱱᱟ, ᱵᱟᱝᱟ ᱱᱩᱭ ᱛᱟᱞᱮ ᱵᱮᱥᱚᱜ ᱢᱟᱭ ᱢᱮᱱᱛᱮ, ᱚᱱᱠᱟ ᱛᱚᱵᱚ ᱵᱟᱠᱷᱮᱬᱟ, ᱦᱮᱸ? ᱚᱱᱠᱟ ᱜᱮ ᱢᱤᱫᱴᱮᱱ ᱠᱷᱚᱡᱽ ᱛᱟᱵᱚ ᱛᱟᱦᱮᱸ ᱠᱚᱜᱼᱟ᱾ ᱟᱫᱚ ᱚᱱᱟ ᱫᱚ ᱚᱠᱟᱨᱮ ᱛᱟᱦᱮᱸ ᱠᱚᱜᱼᱟ? ᱢᱚᱱᱮ ᱵᱷᱤᱛᱨᱤ ᱨᱮ ᱵᱟ ᱚᱱᱟ ᱵᱟᱠᱷᱮᱬ ᱛᱟᱞᱟ ᱛᱮᱜᱮ ᱛᱟᱦᱮᱸ ᱠᱚᱜᱼᱟ᱾ ᱚᱱᱠᱟ ᱪᱮ? ᱦᱮᱸ, ᱱᱚᱣᱟ ᱠᱷᱟᱹᱛᱤᱨ ᱱᱚᱜᱼᱚᱭ ᱞᱮ ᱮᱢᱟᱢ ᱠᱟᱱᱟ, ᱫᱟ, ᱱᱚᱣᱟ ᱛᱟᱞᱮ ᱦᱩᱭ ᱠᱚᱜ ᱢᱟ᱾ ᱟᱨ ᱥᱟᱨ ᱠᱚᱜ ᱥᱟᱹᱜᱩᱱ ᱠᱚᱜ ᱢᱟ᱾ ᱱᱚᱣᱟ ᱛᱚ ᱛᱟᱦᱮᱸ ᱠᱚᱜᱼᱟ᱾ ᱟᱫᱚ ᱚᱱᱠᱟ ᱜᱮ ᱡᱟᱦᱟᱸ ᱛᱤᱱᱨᱮ ᱟᱵᱚ ᱵᱚ ᱵᱚᱸᱜᱟᱭᱮᱜᱼᱟ, ᱪᱮᱫ ᱵᱚ ᱵᱚᱸᱜᱟ ᱠᱮᱜᱼᱟ? ᱜᱚᱴ ᱵᱚ ᱵᱚᱸᱜᱟ ᱠᱮᱜᱼᱟ᱾ ᱟᱨ ᱪᱮᱫ ᱵᱚ ᱠᱷᱚᱡᱽ ᱠᱟᱱᱟ? ᱪᱮᱫ ᱵᱚ ᱵᱟᱠᱷᱮᱬᱮᱜᱼᱟ? ᱛᱟᱨ ᱚᱨᱛᱷᱚ ᱚᱸᱰᱮ ᱵᱚ ᱠᱷᱚᱡᱽ ᱠᱟᱱᱟ ᱪᱮ ᱱᱟᱦᱟᱜ ᱟᱵᱚᱣᱟᱜ ᱱᱮᱦᱚᱨᱚᱜ ᱠᱟᱱᱟ ᱵᱚ᱾ ᱦᱮᱸ? ᱚᱸᱰᱮ ᱫᱚ ᱱᱚᱝᱠᱟ ᱵᱚ ᱵᱟᱠᱷᱮᱬᱮᱜᱼᱟ, ᱢᱟᱱᱮ ᱟᱵᱚ ᱢᱟ, ᱢᱟᱱᱮ ᱡᱚᱛᱚ ᱯᱟᱨᱟᱵᱽ ᱨᱮᱜᱮ ᱱᱟᱦᱟᱜ ᱚᱱᱟ ᱥᱤᱨᱡᱚᱱ ᱨᱮᱭᱟᱜ ᱠᱟᱛᱷᱟ ᱜᱮᱵᱚ ᱵᱟᱠᱷᱮᱬᱟ ᱛᱚ, ᱦᱮᱸ ᱪᱮ? ᱢᱟᱜᱽ ᱡᱚᱦᱚᱜ ᱫᱚ ᱢᱟᱱᱮ ᱪᱮᱫ ᱵᱚ ᱢᱮᱱᱟ? ᱵᱤᱨ ᱨᱮ ᱵᱩᱨᱩ ᱨᱮ ᱢᱟᱛᱠᱚᱢ ᱠᱚ ᱥᱟᱨᱡᱚᱢ ᱠᱚ ᱜᱮᱞᱮ ᱠᱚ ᱵᱟᱦᱟ ᱠᱚᱜ ᱢᱟ᱾ ᱢᱟᱱᱮ ᱯᱨᱚᱠᱨᱤᱛᱤ ᱱᱟᱦᱟᱜ ᱵᱚ ᱵᱚᱸᱜᱟ ᱦᱟᱜ ᱠᱟᱱᱟ᱾ ᱢᱟᱛᱠᱚᱢ ᱠᱚ ᱥᱟᱨᱡᱚᱢ ᱠᱚ ᱫᱷᱤᱨᱤ ᱫᱟᱨᱮ ᱵᱟᱠᱷᱨᱟ ᱦᱚᱸᱵᱚ ᱱᱮᱦᱚᱨᱮᱜᱼᱟ ᱱᱟᱦᱟᱜ᱾ ᱚᱱᱠᱟᱜᱮ ᱱᱚᱰᱮ ᱫᱚ ᱪᱮᱫ ᱵᱚ ᱵᱟᱠᱷᱮᱬᱮᱜᱼᱟ? ᱢᱟᱱᱮ ᱵᱚᱸᱜᱟ ᱵᱩᱨᱩ ᱠᱚ ᱢᱟᱱᱮ ᱮᱢ ᱠᱟᱛᱮ ᱱᱟᱦᱟᱜ ᱱᱚᱜᱼᱚᱭ ᱜᱚᱴ ᱵᱚᱸᱜᱟ ᱧᱩᱛᱩᱢ ᱛᱮ ᱵᱟᱞᱮ ᱥᱤᱢ ᱵᱟᱞᱮ ᱠᱷᱚᱫᱮ ᱞᱮ ᱮᱢᱟᱢ ᱠᱟᱱ ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱢᱮ᱾ ᱥᱤᱧ ᱵᱤᱨ ᱢᱟᱱ ᱵᱤᱨ ᱢᱤᱦᱩ ᱮᱸᱜᱟ ᱢᱮᱨᱚᱢ ᱮᱸᱜᱟ ᱟᱹᱛᱤᱧᱟᱠᱚ ᱵᱚᱥᱟᱢᱟᱠᱚ, ᱦᱚᱲᱮᱫ ᱟᱞᱚ ᱯᱟᱹᱴᱩᱵ ᱟᱞᱚ, ᱟᱹᱭᱩᱨ ᱟᱹᱜᱩ ᱥᱩᱛᱩᱜ ᱟᱹᱜᱩ ᱠᱟᱠᱚ ᱢᱮ᱾ ᱟᱹᱛᱩ ᱨᱮ ᱜᱚᱲᱟ ᱨᱮ, ᱜᱚᱨᱟᱢ ᱨᱮ ᱨᱳᱜᱟᱜ ᱵᱤᱜᱷᱤᱱᱟᱜ ᱟᱞᱚᱢ ᱵᱚᱞᱚ ᱦᱚᱪᱚ, ᱥᱚᱲᱚ ᱦᱚᱪᱚ᱾ ᱨᱤᱛᱩ ᱨᱮ ᱦᱤᱛᱩ ᱨᱮ ᱢᱤᱫ ᱢᱤᱦᱩ ᱛᱮ ᱥᱟᱭ ᱢᱤᱦᱩ ᱵᱟᱹᱰ ᱠᱟᱠᱚ ᱵᱚᱨᱛᱮᱫ ᱠᱟᱠᱚ ᱢᱮ᱾ ᱟᱞᱮ ᱦᱚᱸ ᱧᱤᱫᱟᱹ ᱨᱮ ᱧᱩᱛᱟᱹᱛ ᱨᱮ ᱥᱟᱨᱦᱟᱣ ᱠᱚᱣᱟᱞᱮ, ᱪᱟᱨᱦᱟᱣ ᱠᱚᱣᱟᱞᱮ, ᱫᱚᱱᱟᱞᱮ, ᱮᱱᱮᱡ ᱟᱞᱮ, ᱨᱟᱥᱠᱟᱫ ᱟᱞᱚ, ᱨᱚᱥᱠᱚᱫ ᱟᱞᱚ, ᱵᱤᱧ ᱠᱚ ᱠᱤᱫᱤᱧ ᱠᱚ ᱞᱮᱱ ᱠᱟᱠᱚ ᱛᱮᱱ ᱠᱟᱠᱚ ᱢᱮ᱾ ᱱᱚᱝᱠᱟ ᱵᱚ ᱵᱟᱠᱷᱮᱬᱮᱜᱼᱟ ᱪᱮ? ᱱᱚᱝᱠᱟ ᱜᱮᱵᱚ ᱵᱟᱠᱷᱮᱬᱮᱜᱼᱟ᱾ ᱟᱫᱚ ᱟᱭᱳ ᱦᱚᱲ ᱠᱚᱫᱚ ᱪᱮᱫ ᱠᱚ ᱪᱩᱢᱟᱹᱲᱟᱭᱮᱜᱼᱟ? ᱟᱠᱚ ᱦᱚᱸᱛᱚ ᱠᱚ ᱪᱩᱢᱟᱹᱲᱟ ᱟᱠᱚ ᱠᱟᱱᱟ ᱜᱟᱹᱭ᱾ ᱪᱮᱫ ᱠᱚ ᱚᱸᱰᱮ ᱠᱚ ᱚᱬᱦᱮ ᱟᱠᱚ ᱠᱟᱱᱟ? ᱟᱠᱚ ᱟᱭᱳ ᱦᱚᱲ ᱠᱚᱫᱚ ᱱᱚᱣᱟ ᱠᱚ ᱚᱬᱦᱮ ᱟᱠᱚ ᱠᱟᱱᱟ᱾ ᱟᱠᱚ ᱢᱟ ᱱᱟᱦᱟᱜ ᱵᱟᱠᱚ ᱞᱟᱹᱭᱟ, ᱤᱧ ᱜᱤᱧ ᱞᱟᱹᱭ ᱛᱟᱨᱟ ᱟᱠᱚ ᱠᱟᱱᱟ᱾ ᱱᱮ ᱥᱩᱜᱤ, ᱟᱢ ᱥᱩᱜᱤ ᱛᱮ ᱥᱟᱭ ᱥᱩᱜᱤ, ᱟᱢ ᱦᱮ ᱞᱮᱫ ᱦᱚᱯᱚᱱ ᱞᱮᱫ ᱠᱚ ᱟᱹᱭᱩᱨ ᱟᱹᱜᱩ ᱥᱩᱛᱩᱜ ᱟᱹᱜᱩ, ᱱᱚᱣᱟ ᱜᱚᱲᱟ ᱱᱚᱣᱟ ᱡᱟᱛᱨᱟ ᱯᱮᱨᱮᱡ ᱠᱟᱜ ᱪᱚᱲᱟᱝ ᱠᱟᱜ ᱢᱮ᱾ ᱱᱮ ᱨᱟᱹᱝᱜᱤᱭᱟᱹ, ᱟᱢ ᱨᱟᱹᱝᱜᱤᱭᱟᱹ ᱛᱮ ᱥᱟᱭ ᱨᱟᱹᱝᱜᱤᱭᱟᱹ, ᱟᱢ ᱟᱹᱭᱩᱨ ᱞᱮᱫ ᱥᱩᱛᱩᱜ ᱞᱮᱫ ᱠᱚ, ᱱᱚᱣᱟ ᱜᱚᱲᱟ ᱱᱚᱣᱟ ᱡᱟᱛᱨᱟ ᱯᱮᱨᱮᱡ ᱠᱟᱜ ᱪᱚᱲᱟᱝ ᱠᱟᱜ ᱢᱮ᱾ ᱟᱢ ᱟᱨᱡᱟᱣ ᱞᱮᱫ ᱵᱤᱨᱡᱟᱹᱣ ᱞᱮᱫ ᱠᱩᱰᱟᱹᱢ ᱛᱮ ᱥᱟᱛᱮ ᱛᱮ ᱰᱤᱞᱤ ᱵᱟᱲᱮ ᱥᱟᱹᱭᱠᱟᱹ ᱵᱟᱲᱮ ᱯᱮᱨᱮᱡ ᱠᱟᱜ ᱪᱚᱲᱟᱝ ᱠᱟᱜ ᱫᱟᱜ ᱵᱟᱲᱮ ᱡᱚᱨᱚᱣᱟᱜ ᱩᱫ ᱵᱟᱲᱮ ᱚᱢᱚᱱ ᱠᱚᱜ ᱢᱟ᱾ ᱱᱟᱭᱠᱮᱢ ᱫᱚ ᱜᱚᱢᱠᱮᱢ ᱫᱚ ᱱᱟᱹᱭ ᱯᱟᱨᱚᱢ ᱜᱟᱰᱟ ᱯᱟᱨᱚᱢ ᱵᱟᱞᱟ ᱵᱟᱲᱮ ᱥᱟᱠᱟ ᱵᱟᱲᱮ ᱡᱚᱡᱚᱢ ᱵᱟᱲᱮ ᱧᱩᱧᱩ ᱵᱟᱲᱮ ᱟᱢ ᱫᱚ ᱟᱸᱡᱚᱢ ᱡᱚᱝ ᱟᱛᱮᱱ ᱡᱚᱝ ᱢᱮ᱾ ᱱᱚᱝᱠᱟ ᱯᱮ ᱪᱩᱢᱟᱹᱲᱟ ᱠᱚᱣᱟ ᱪᱮ ᱜᱟᱹᱭ ᱪᱩᱢᱟᱹᱲᱟ ᱡᱚᱦᱚᱜ? ᱪᱮ ᱵᱟᱯᱮ ᱪᱮᱫ ᱟᱠᱟᱜᱼᱟ? ᱦᱤᱲᱤᱧ ᱟᱠᱟᱜᱼᱟ ᱠᱚ, ᱦᱤᱲᱤᱧ ᱟᱠᱟᱜᱼᱟ ᱠᱚ᱾ ᱠᱟᱛᱷᱟ ᱯᱮ ᱵᱩᱡᱷᱟᱹᱣᱮᱫᱼᱟ? ᱟᱵᱚᱨᱮᱱ ᱠᱚᱲᱟ ᱠᱚᱦᱚᱸ ᱱᱟᱜ ᱱᱤᱛᱚᱜ ᱡᱟᱦᱟᱸ ᱮᱱᱮᱡ ᱢᱮᱱᱮᱫ ᱛᱟᱦᱮᱸᱫ, ᱡᱩᱣᱟᱹᱱ ᱠᱚᱲᱟ ᱠᱚ ᱡᱩᱫᱤᱢ ᱠᱩᱞᱤᱭᱮᱭᱟ, ᱵᱟᱭ ᱞᱟᱹᱭ ᱫᱟᱲᱮᱭᱟᱜᱼᱟ᱾ ᱪᱮᱫᱟᱜ ᱵᱟᱭ ᱞᱟᱹᱭ ᱫᱟᱲᱮᱭᱟᱜᱼᱟ? ᱩᱱᱤ ᱚᱱᱟ ᱚᱠᱛᱚ ᱨᱮ ᱵᱟ ᱚᱱᱟ ᱴᱷᱟᱶ ᱨᱮ ᱵᱟᱭ ᱛᱟᱦᱮᱱᱟ᱾ ᱟᱫᱚ ᱱᱚᱜᱼᱚᱭ ᱵᱟᱨᱭᱟ ᱵᱟᱠᱷᱮᱬ ᱟᱨ ᱚᱬᱦᱮ ᱠᱷᱚᱱ ᱜᱮ ᱟᱵᱚ ᱵᱟᱰᱟᱭ ᱢᱟ ᱪᱮᱫ ᱮᱢ ᱵᱚ ᱠᱷᱚᱡᱚᱜ ᱠᱟᱱᱟ᱾ ᱚᱸᱰᱮ ᱫᱚ ᱪᱮᱫ ᱵᱚ ᱢᱮᱱ ᱠᱮᱜᱼᱟ ᱵᱟᱠᱷᱮᱬ ᱨᱮ? ᱦᱟᱸᱰᱮ ᱫᱚ ᱨᱤᱛᱩ ᱨᱮ ᱦᱤᱛᱩ ᱨᱮ ᱢᱤᱫ ᱢᱤᱦᱩ ᱛᱮ ᱥᱟᱭ ᱢᱤᱦᱩ ᱵᱟᱹᱰ ᱠᱟᱠᱚ ᱵᱚᱨᱛᱮᱫ ᱠᱟᱠᱚ ᱢᱮ᱾ ᱱᱚᱰᱮ ᱪᱮᱫ ᱮ ᱢᱮᱱᱮᱜᱼᱟ ᱟᱭᱳ ᱦᱚᱲ? ᱱᱚᱣᱟ ᱜᱚᱲᱟ ᱱᱚᱣᱟ ᱡᱟᱛᱨᱟ ᱯᱮᱨᱮᱡ ᱠᱟᱜ ᱪᱚᱲᱟᱝ ᱠᱟᱜ ᱢᱮ᱾ ᱟᱢ ᱟᱨᱡᱟᱣ ᱞᱮᱫ ᱵᱤᱨᱡᱟᱹᱣ ᱞᱮᱫ ᱠᱩᱰᱟᱹᱢ ᱛᱮ ᱥᱟᱛᱮ ᱛᱮ ᱰᱤᱞᱤ ᱵᱟᱲᱮ ᱥᱟᱹᱭᱠᱟᱹ ᱵᱟᱲᱮ ᱯᱮᱨᱮᱡ ᱠᱟᱜ ᱪᱚᱲᱟᱝ ᱠᱟᱜ ᱫᱟᱜ ᱵᱟᱲᱮ ᱡᱚᱨᱚᱣᱟᱜ ᱩᱫ ᱵᱟᱲᱮ ᱚᱢᱚᱱ ᱠᱚᱜ ᱢᱟ᱾ ᱚᱱᱟ ᱫᱚ ᱦᱩᱲᱩ᱾ ᱟᱨ ᱡᱟᱦᱟᱸ ᱛᱤᱱ ᱨᱮ ᱢᱮᱱᱮᱜᱼᱟ ᱱᱟᱛᱮ ᱜᱚᱢᱠᱮᱢ ᱫᱚ ᱯᱟᱭᱠᱮᱢ ᱫᱚ ᱱᱟᱹᱭ ᱯᱟᱨᱚᱢ ᱜᱟᱰᱟ ᱯᱟᱨᱚᱢ ᱵᱟᱞᱟ ᱵᱟᱲᱮ ᱥᱟᱠᱟ ᱵᱟᱲᱮ᱾ ᱪᱮᱫ, ᱚᱠᱚᱭ ᱠᱚᱠᱚ ᱵᱟᱞᱟᱜᱼᱟ? ᱪᱮᱫ ᱞᱮᱠᱟ ᱵᱚ ᱢᱮᱱᱟ? ᱵᱟᱞᱟᱭᱟ, ᱵᱟᱞᱟᱭᱟ ᱠᱚ ᱢᱮᱱ ᱫᱚᱨᱮ ᱦᱚᱯᱚᱱ ᱟᱱᱟᱢ ᱥᱮᱨᱮᱢ ᱵᱟᱞᱟᱭᱟᱜᱼᱟ᱾ ᱢᱟᱱᱮ ᱦᱚᱱ ᱦᱚᱯᱚᱱ ᱠᱟᱛᱷᱟ ᱱᱟᱦᱟᱜ ᱚᱸᱰᱮ ᱫᱚᱭ ᱚᱬᱦᱮᱭᱮᱜᱼᱟ᱾ ᱚᱨᱛᱷᱟᱛ ᱱᱚᱜᱼᱚ ᱱᱚᱣᱟ ᱵᱟᱨᱭᱟ ᱡᱟᱦᱟᱸ ᱵᱟᱠᱷᱮᱬ ᱟᱨ ᱜᱟᱹᱭ ᱪᱩᱢᱟᱹᱲᱟ ᱠᱷᱚᱱ ᱱᱚᱣᱟ ᱜᱮ ᱵᱟᱰᱟᱭᱚᱜ ᱠᱟᱱᱟ, ᱢᱟᱱᱮ ᱫᱷᱚᱱ ᱥᱚᱢᱯᱚᱛᱤ, ᱦᱩᱲᱩ ᱪᱟᱣᱞᱮ, ᱢᱤᱦᱩ ᱢᱮᱨᱚᱢ, ᱦᱚᱱ ᱦᱚᱯᱚᱱ, ᱥᱟᱱᱟᱢᱟᱜ ᱥᱟᱦᱟᱨᱚᱜ ᱞᱟᱹᱜᱤᱫ ᱛᱮ ᱡᱟᱦᱟᱸ ᱵᱚ ᱵᱚᱸᱜᱟᱜ ᱠᱟᱱᱟ ᱵᱟ ᱯᱟᱨᱟᱵᱚᱜ ᱠᱟᱱᱟ, ᱚᱱᱟ ᱜᱮ ᱥᱚᱦᱨᱟᱭ᱾ ᱵᱩᱡᱷᱟᱹᱣ ᱠᱮᱜᱼᱟ ᱯᱮ ᱥᱚᱦᱨᱟᱭ ᱫᱚ ᱚᱠᱟ ᱠᱚ ᱢᱮᱛᱟᱜᱼᱟ? ᱱᱚᱣᱟ ᱡᱚᱛᱚ ᱚᱱᱟ ᱛᱟᱞᱟ ᱨᱮᱜᱮ ᱱᱟᱦᱟᱜ ᱵᱚ ᱚᱬᱦᱮᱭᱮᱜᱼᱟ᱾ ᱟᱫᱚ ᱱᱚᱣᱟ ᱠᱟᱛᱷᱟ ᱠᱚ ᱛᱮᱦᱮᱧ ᱡᱚᱠᱷᱚᱱ ᱟᱵᱚᱨᱤᱱ ᱯᱚᱯᱚᱝᱲᱟ ᱠᱚ ᱪᱮ ᱡᱩᱣᱟᱹᱱ ᱠᱚ ᱵᱟᱵᱚ ᱞᱟᱹᱭ ᱟᱠᱚᱣᱟ, ᱮᱱᱠᱷᱟᱱ ᱫᱚ ᱩᱱᱠᱩ ᱫᱚ ᱚᱱᱟ ᱛᱤᱱᱟᱹᱜ ᱜᱟᱱ ᱯᱟᱠᱷᱚᱱᱰᱤ ᱢᱮᱱᱟᱜ ᱠᱚᱣᱟ ᱟᱵᱚᱨᱤᱱ, ᱯᱟᱠᱷᱚᱱᱰᱤ ᱩᱲᱤᱭᱟᱹ ᱛᱮᱠᱚ ᱢᱮᱱᱟ, ᱟᱨ ᱟᱵᱚ ᱥᱟᱱᱛᱟᱲ ᱛᱮᱫᱚ ᱢᱮᱱᱟ ᱵᱷᱟᱹᱲᱩᱣᱟᱹ᱾ ᱡᱟᱦᱟᱸᱭ ᱚᱞ ᱚᱞ ᱛᱮᱠᱚ ᱚᱞ ᱢᱩᱪᱟᱹᱫ ᱟᱠᱟᱫᱼᱟ, MA, BA, ᱟᱨᱦᱚᱸ ᱪᱮᱫ ᱠᱚᱪᱚ ᱦᱟᱱᱛᱮ PhD ᱫᱷᱟᱹᱨᱤᱡ, ᱰᱟᱠᱛᱚᱨ ᱤᱧᱡᱤᱱᱤᱭᱟᱨ ᱠᱚ ᱚᱞ ᱢᱩᱪᱟᱹᱫ ᱟᱠᱟᱫᱼᱟ᱾ ᱟᱨ ᱩᱱᱠᱩ ᱜᱮ ᱛᱤᱱᱟᱹᱜ ᱜᱟᱱ ᱫᱚᱠᱚ ᱢᱮᱛᱟ ᱠᱚᱣᱟ ᱚᱱᱚᱞᱤᱭᱟᱹ, ᱟᱨ ᱛᱤᱱᱟᱹᱜ ᱜᱟᱱ ᱫᱚᱵᱚ ᱢᱮᱛᱟ ᱠᱚᱣᱟ ᱜᱟᱹᱠᱷᱩᱲ ᱜᱚᱢᱠᱮ, ᱟᱨ ᱛᱤᱱᱟᱹᱜ ᱜᱟᱱ ᱫᱚ ᱯᱩᱨᱩᱫᱷᱩᱞ ᱢᱟᱹᱡᱷᱤ ᱠᱚ ᱪᱮ ᱪᱤᱞᱤ ᱠᱚ ᱚᱱᱠᱟ ᱵᱚ ᱢᱟᱱᱚᱛ ᱵᱚ ᱮᱢᱟ ᱠᱚᱣᱟ, ᱟᱨ ᱛᱤᱱᱟᱹᱜ ᱜᱟᱱ ᱫᱚ ᱡᱟᱱ ᱜᱩᱨᱩ, ᱚᱡᱷᱟ ᱜᱩᱨᱩ, ᱟᱨ ᱫᱷᱚᱨᱚᱢ ᱜᱩᱨᱩ, ᱟᱨ ᱵᱤᱱᱛᱤ ᱜᱩᱨᱩ, ᱱᱚᱜᱼᱚ ᱱᱚᱝᱠᱟ ᱟᱹᱰᱤ ᱞᱮᱠᱟᱱᱟᱜ ᱢᱟᱱᱚᱛ ᱵᱚ ᱮᱢ ᱟᱠᱟᱫ ᱠᱚᱣᱟ, ᱢᱟᱹᱱ ᱵᱚ ᱮᱢ ᱟᱠᱟᱫ ᱠᱚᱣᱟ᱾ ᱩᱱᱠᱩ ᱪᱮᱫ ᱠᱚᱠᱚ ᱞᱟᱹᱭᱟ ᱵᱟᱲᱟᱭᱟᱯᱮ? ᱱᱚᱣᱟ ᱠᱟᱹᱞᱤ ᱯᱩᱡᱟᱹ ᱫᱚ ᱵᱟᱠᱚ ᱢᱮᱱᱟ, ᱩᱱᱤ ᱫᱚ ᱠᱟᱹᱞᱤ ᱢᱟᱹᱭ ᱠᱟᱱᱟᱭ ᱟᱵᱚᱭᱤᱡ᱾ ᱵᱩᱡᱷᱟᱹᱣ? ᱩᱱᱠᱩ ᱫᱚᱠᱚ ᱞᱟᱹᱭᱟ, ᱱᱩᱭ ᱫᱚ ᱠᱟᱹᱞᱤ ᱢᱟᱹᱭ ᱠᱟᱱᱟᱭ, ᱱᱩᱭ ᱫᱚ ᱟᱵᱚᱭᱤᱡ ᱵᱚᱸᱜᱟ ᱠᱟᱱᱟᱭ᱾ ᱟᱨ ᱩᱱᱠᱩ ᱛᱟᱨᱟ ᱫᱚ ᱪᱮᱫ ᱠᱚ ᱢᱮᱱᱟ? ᱚᱱᱟ ᱵᱤᱥᱥᱚᱠᱚᱨᱢᱟ ᱯᱩᱡᱟ ᱫᱚ ᱪᱮᱫ ᱠᱚ ᱞᱟᱹᱭᱟ ᱵᱟᱲᱟᱭ ᱯᱮ? ᱱᱩᱭ ᱫᱚ ᱵᱤᱥᱩ ᱠᱟᱢᱟᱨ ᱠᱟᱱᱟᱭ, ᱱᱩᱭ ᱫᱚ ᱟᱵᱚᱭᱤᱡ ᱠᱟᱱᱟᱭ᱾ ᱟᱨ ᱩᱱᱠᱩ ᱵᱷᱟᱹᱲᱩᱣᱟᱹ ᱪᱮᱫ ᱠᱚ ᱞᱟᱹᱭᱟ ᱯᱮ ᱵᱟᱲᱟᱭᱟ? ᱱᱩᱭ ᱫᱚ ᱥᱤᱵᱚ ᱠᱟᱱᱟᱭ, ᱱᱩᱭ ᱫᱚ ᱢᱟᱨᱟᱝ ᱵᱩᱨᱩ ᱠᱟᱱᱟᱭ, ᱟᱵᱚᱭᱤᱡ ᱠᱟᱱᱟᱭ᱾ ᱱᱚᱜᱼᱚ ᱱᱚᱝᱠᱟ ᱟᱠᱚᱭᱤᱡ ᱵᱚᱸᱜᱟᱭ ᱞᱟᱹᱭᱟᱢᱟ, ᱟᱵᱚᱭᱤᱡ ᱠᱟᱱᱟᱭ, ᱟᱵᱚᱭᱤᱡ ᱜᱮ ᱟᱠᱚ ᱠᱩᱢᱵᱽᱲᱩ ᱟᱠᱟᱫᱮᱭᱟ᱾ ᱱᱚᱜᱼᱚ ᱱᱚᱝᱠᱟᱱ ᱛᱤᱱᱟᱹᱜ ᱜᱟᱱ ᱵᱷᱟᱹᱲᱩᱣᱟᱹ ᱛᱟᱵᱚ ᱢᱮᱱᱟᱜ ᱠᱚᱣᱟ, ᱡᱟᱦᱟᱸ ᱩᱲᱤᱭᱟᱹ ᱛᱮᱫᱚ ᱠᱚ ᱢᱮᱛᱟ ᱠᱚᱣᱟ ᱯᱟᱠᱷᱚᱱᱰᱤ᱾ ᱱᱚᱜᱼᱚ ᱱᱚᱝᱠᱟ ᱞᱟᱹᱭ ᱠᱟᱛᱮ ᱦᱚᱲ ᱯᱩᱨᱟᱹ ᱠᱚ ᱵᱚᱛᱚᱨ ᱦᱚᱪᱚ ᱟᱠᱟᱫ ᱠᱚᱣᱟ ᱠᱚ, ᱢᱟᱱᱮ ᱟᱠᱚᱣᱟᱜ ᱠᱟᱛᱷᱟ ᱛᱮᱠᱚ ᱫᱚᱦᱚ ᱟᱠᱟᱫ ᱠᱚᱣᱟ ᱡᱚᱛᱚ᱾ ᱤᱠᱷᱟᱹᱱ ᱵᱟᱲᱟᱭ ᱠᱟᱜ ᱯᱮ, ᱛᱤᱥ ᱦᱚᱸ ᱟᱵᱚᱨᱤᱱ ᱵᱚᱸᱜᱟ ᱫᱚ ᱟᱠᱚ ᱫᱚ ᱵᱟᱠᱚ ᱤᱫᱤ ᱟᱠᱟᱫ ᱠᱚᱣᱟ᱾ ᱟᱠᱚᱭᱤᱡ ᱵᱚᱸᱜᱟ ᱫᱚ ᱟᱵᱚ ᱵᱚ ᱵᱚᱸᱜᱟ ᱠᱟᱱᱟ, ᱧᱩᱛᱩᱢ ᱠᱟᱱᱟ, ᱱᱤᱛ ᱦᱚᱸ, ᱩᱱ ᱡᱚᱦᱚᱜ ᱦᱚᱸ ᱟᱨ ᱱᱤᱛ ᱦᱚᱸ᱾ ᱟᱨ ᱟᱠᱚ ᱫᱚ ᱪᱮᱫ ᱠᱚ ᱤᱫᱤ ᱟᱠᱟᱫ ᱟᱵᱚ ᱴᱷᱮᱱ ᱠᱷᱚᱱ ᱫᱚ? ᱟᱵᱚ ᱴᱷᱮᱱ ᱫᱚ ᱚᱛ ᱦᱟᱥᱟ ᱠᱚ ᱤᱫᱤ ᱟᱠᱟᱫ, ᱫᱷᱚᱱ ᱥᱚᱢᱯᱚᱛᱤ ᱠᱚ ᱤᱫᱤ ᱟᱠᱟᱫ, ᱟᱨ ᱮᱨᱟ, ᱦᱚᱯᱚᱱ ᱮᱨᱟ ᱠᱚ ᱤᱫᱤ ᱟᱠᱟᱫ ᱠᱤᱱᱟ᱾ ᱩᱱ ᱡᱚᱦᱚᱜ ᱦᱚᱸᱠᱚ ᱮᱲᱮ ᱞᱮᱫ ᱵᱚᱱᱟ, ᱱᱤᱛ ᱦᱚᱸᱠᱚ ᱮᱲᱮᱭᱮᱫ ᱵᱚᱱᱟ᱾ ᱱᱚᱣᱟ ᱫᱚ ᱧᱮᱞᱚᱜ ᱠᱟᱱᱟ ᱡᱚᱲ ᱡᱚᱲ᱾ ᱮᱲᱮᱧ ᱢᱮᱱᱮᱜᱼᱟ? ᱚᱠᱟ ᱨᱮᱵᱚ ᱚᱛ ᱦᱟᱥᱟ ᱟᱠᱟᱫ, ᱚᱱᱟ ᱠᱚ ᱮᱲᱮᱭᱮᱫ ᱵᱚᱱᱟ᱾ ᱚᱠᱟ ᱨᱮᱵᱚ ᱫᱷᱚᱱ ᱥᱚᱢᱯᱚᱛᱤ ᱟᱠᱟᱫ ᱠᱚ, ᱚᱱᱟ ᱠᱚ ᱮᱲᱮᱭᱮᱫ ᱵᱚᱱᱟ᱾ ᱟᱨ ᱦᱚᱯᱚᱱ ᱮᱨᱟ ᱢᱤᱥᱨᱟ ᱠᱚ ᱮᱲᱮᱭᱮᱫ ᱵᱚᱱᱟ᱾ ᱮᱱᱟᱝ ᱦᱚᱸ ᱚᱱᱟ ᱠᱷᱟᱹᱛᱤᱨ ᱛᱮᱜᱮ ᱵᱟᱵᱟ ᱛᱤᱞᱠᱟᱹ ᱪᱮ ᱥᱤᱫᱚ ᱠᱟᱹᱱᱦᱩ ᱵᱤᱨᱥᱟᱹ ᱢᱩᱱᱰᱟᱹ ᱠᱚ ᱞᱟᱹᱲᱦᱟᱹᱭ ᱞᱟᱜᱼᱟ᱾ ᱱᱤᱛᱚᱜ ᱦᱚᱸ ᱚᱱᱟ ᱠᱷᱟᱹᱛᱤᱨ ᱜᱮᱵᱚ ᱞᱟᱹᱲᱦᱟᱹᱭᱮᱜᱼᱟ᱾ ᱱᱚᱜᱼᱚ ᱱᱚᱣᱟ ᱫᱚᱠᱚ ᱮᱲᱮ ᱟᱠᱟᱫ ᱵᱚᱱᱟ᱾ ᱤᱠᱷᱟᱹᱱ ᱟᱵᱚᱨᱮᱱ ᱵᱚᱸᱜᱟ ᱵᱩᱨᱩ ᱫᱚ ᱛᱤᱥ ᱦᱚᱸ ᱵᱟᱠᱚ ᱤᱫᱤ ᱟᱠᱟᱫ ᱠᱚᱣᱟ᱾ ᱟᱨ ᱧᱩᱛᱩᱢ ᱦᱚᱸ ᱵᱟᱠᱚ ᱧᱩᱛᱩᱢᱟ᱾ ᱛᱤᱥ ᱢᱤᱫ ᱫᱤᱱ ᱜᱟᱱ ᱢᱮᱱ ᱵᱤᱰᱟᱹ ᱢᱟᱨᱟᱝ ᱵᱩᱨᱩ ᱦᱤᱨᱞᱟᱹᱭ ᱢᱮᱱᱟ? ᱪᱮ ᱡᱟᱦᱮᱨ ᱟᱭᱳ ᱡᱟᱭ ᱡᱤᱱᱮ ᱢᱮᱱᱟ? ᱪᱮ ᱫᱮᱥᱟ ᱦᱩᱞᱤ ᱡᱟᱭ ᱡᱤᱱᱮ ᱢᱮᱱᱟ? ᱵᱟᱭ ᱢᱮᱱᱟ᱾ ᱪᱮᱫᱟᱜ? ᱟᱵᱚᱨᱮᱱ ᱫᱚ ᱵᱟᱝ ᱟᱠᱚ ᱩᱱᱠᱩ ᱫᱚ᱾ ᱤᱠᱷᱟᱹᱱ ᱟᱵᱚ ᱨᱮᱫᱚ ᱟᱠᱚᱨᱮᱱ ᱵᱚᱸᱜᱟ ᱵᱚ ᱧᱩᱛᱩᱢ ᱠᱚᱣᱟ᱾ ᱦᱚᱨᱤ ᱵᱚᱞ, ᱦᱚᱨᱤ ᱵᱚ ᱢᱮᱱᱟ᱾ ᱟᱨ ᱱᱟᱛᱮ ᱵᱤᱥᱥᱚᱠᱚᱨᱢᱟ ᱫᱚᱵᱚ ᱢᱮᱱᱟ, ᱵᱤᱥᱩ ᱠᱟᱢᱟᱨ ᱠᱟᱱᱟᱭ, ᱟᱵᱚᱭᱤᱡ ᱠᱟᱱ ᱜᱮᱭᱟᱭ᱾ ᱟᱨ ᱱᱩᱭ ᱠᱟᱹᱞᱤ, ᱠᱟᱹᱞᱤ ᱢᱟᱹᱭ ᱠᱟᱱᱟᱭ, ᱱᱩᱭ ᱦᱚᱸ ᱟᱵᱚᱭᱤᱡ ᱠᱟᱱ ᱜᱮᱭᱟᱭ᱾ ᱟᱵᱚᱭᱤᱡ ᱢᱮᱱ ᱠᱟᱛᱮ ᱟᱵᱚᱨᱮᱱ ᱦᱚᱲ ᱠᱚ ᱱᱚᱝᱠᱟ ᱠᱚ, ᱢᱟᱱᱮ ᱠᱚ ᱵᱷᱮᱣᱱᱟ ᱦᱚᱪᱚ ᱪᱟᱵᱟ ᱟᱠᱟᱫ ᱠᱚᱣᱟ᱾ ᱱᱚᱜᱼᱚ ᱱᱚᱝᱠᱟ᱾ ᱟᱫᱚ ᱩᱱᱠᱩ ᱦᱚᱲ ᱵᱟᱲᱟᱭ ᱞᱟᱹᱠᱛᱤ ᱠᱟᱱᱟ ᱡᱮ ᱱᱩᱠᱩ ᱫᱚ ᱟᱵᱚᱨᱮᱱ ᱫᱚ ᱛᱤᱥ ᱦᱚᱸ ᱵᱚᱸᱜᱟ ᱫᱚ ᱵᱟᱝ ᱠᱟᱱᱟ, ᱟᱵᱚᱨᱮᱱ ᱵᱚᱸᱜᱟ ᱫᱚᱠᱚ ᱟᱞᱟᱜᱽ ᱜᱮᱭᱟ᱾ ᱡᱟᱦᱟᱸᱭ ᱠᱚ ᱟᱵᱚ ᱦᱟᱯᱲᱟᱢ ᱠᱚ ᱡᱟᱦᱮᱨ ᱨᱮᱠᱚ ᱛᱷᱟᱯᱚᱱ ᱟᱠᱟᱫ ᱠᱚᱣᱟ, ᱜᱚᱥᱟᱬ ᱨᱮᱠᱚ ᱛᱷᱟᱯᱚᱱ ᱟᱠᱟᱫ ᱠᱚᱣᱟ᱾ ᱢᱟᱱᱮ ᱟᱵᱚᱨᱮᱱ ᱵᱚᱸᱜᱟ ᱫᱚᱠᱚ ᱯᱮᱭᱟᱜ ᱜᱮᱭᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ᱾ ᱟᱨ ᱜᱚᱥᱟᱬ ᱨᱮ ᱡᱟᱦᱟᱸ ᱛᱟᱵᱚ ᱢᱮᱱᱟᱜ ᱠᱚᱣᱟ, ᱥᱤᱢᱟᱹ ᱥᱟᱹᱲᱮ ᱡᱟᱦᱟᱸ ᱵᱚ ᱨᱟᱠᱟᱵ ᱟᱠᱟᱫ ᱠᱚᱣᱟ, ᱱᱩᱠᱩ ᱮᱴᱟᱜ ᱦᱚᱲ ᱨᱮᱱ ᱵᱚᱸᱜᱟ ᱠᱚᱫᱚ ᱟᱵᱚ ᱚᱱᱟ ᱠᱚᱨᱮ ᱫᱚ ᱵᱟᱹᱱᱩᱜ ᱠᱚᱣᱟ᱾ ᱤᱠᱷᱟᱹᱱ ᱱᱚᱜᱼᱚ ᱱᱚᱝᱠᱟ ᱞᱟᱹᱭ ᱠᱟᱛᱮ ᱱᱩᱠᱩ ᱟᱵᱚ ᱛᱮᱦᱮᱧ ᱫᱷᱟᱹᱨᱤᱡ ᱠᱚ ᱮᱲᱮ ᱟᱹᱜᱩ ᱟᱠᱟᱫ ᱵᱚᱱᱟ᱾ ᱮᱲᱮ ᱟᱠᱟᱫ ᱵᱚᱱᱟ ᱪᱮ ᱠᱚ ᱵᱟᱝ? ᱦᱮᱸ? ᱟᱫᱚ ᱚᱱᱟ ᱮᱲᱮ ᱠᱷᱚᱱ ᱟᱨ ᱢᱟᱱᱮ ᱟᱵᱚ ᱛᱮ ᱥᱟᱢᱴᱟᱜ ᱞᱟᱹᱜᱤᱫ ᱛᱮ, ᱡᱩᱢᱤᱫᱚᱜ ᱞᱟᱹᱜᱤᱫ ᱛᱮ ᱱᱚᱣᱟ ᱫᱩᱯᱲᱩᱵ ᱠᱚᱨᱮ ᱱᱚᱜᱼᱚ ᱱᱚᱝᱠᱟᱱ ᱠᱟᱛᱷᱟ ᱠᱚᱞᱮ ᱞᱟᱹᱭᱮᱜᱼᱟ᱾ ᱵᱚᱸᱜᱟᱜ ᱡᱟᱦᱟᱸ ᱱᱮᱸᱰᱟ ᱜᱚᱸᱰᱟ, ᱢᱩᱞᱩᱜ ᱢᱚᱬᱮ ᱢᱟᱦᱟ, ᱪᱮ ᱵᱟᱠᱷᱟᱱ ᱢᱩᱞᱩᱜ ᱠᱷᱚᱱ ᱠᱩᱱᱟᱹᱢᱤ ᱵᱷᱤᱛᱨᱤ ᱨᱮ ᱡᱟᱦᱟᱸ ᱯᱟᱨᱟᱵᱽ ᱠᱚ ᱛᱟᱦᱮᱸᱭᱮᱱ ᱫᱚ, ᱤᱱᱟᱹᱜ ᱨᱮ ᱠᱚᱨᱟᱣ ᱨᱮᱭᱟᱝ ᱠᱟᱛᱷᱟ, ᱮᱱᱠᱷᱟᱱ ᱫᱚ ᱪᱮᱫ ᱵᱚ ᱢᱮᱱᱟ? ᱱᱚᱣᱟ ᱫᱚ ᱟᱵᱚᱣᱟᱜ ᱠᱟᱱᱟ᱾ ᱡᱩᱫᱤ ᱠᱩᱱᱟᱹᱢᱤ ᱠᱷᱚᱱᱟᱜ ᱦᱟᱱᱟ ᱠᱮᱪᱟᱜ ᱛᱮ ᱪᱟᱞᱟᱣᱮᱱᱟ, ᱵᱟ ᱦᱟᱱᱮ ᱟᱢᱵᱟᱵᱟᱹᱥᱭᱟᱹ ᱛᱮ ᱪᱟᱞᱟᱣᱮᱱᱟ, ᱱᱚᱣᱟ ᱫᱚ ᱟᱵᱚᱣᱟᱜ ᱠᱟᱱᱟ ᱵᱚ ᱫᱚᱥᱟ? ᱵᱟᱝ ᱠᱟᱱᱟ᱾ ᱮᱱᱠᱷᱟᱱ ᱫᱚ ᱚᱸᱰᱮ ᱜᱮ ᱱᱟᱦᱟᱜ ᱵᱚ ᱟᱫ ᱟᱠᱟᱱᱟ᱾ ᱟᱫᱚ ᱚᱱᱮ ᱪᱚ ᱵᱟᱦᱟ ᱦᱚᱸ ᱪᱮᱫ ᱠᱚ ᱪᱤᱠᱟ ᱠᱮᱜᱼᱟ ᱟᱵᱚᱨᱤᱱ ᱦᱚᱲ, ᱦᱟᱱᱮ ᱦᱳᱞᱤ ᱥᱟᱞᱟᱜ ᱠᱚ ᱥᱟᱞᱟᱜ ᱠᱟᱱᱟ᱾ ᱪᱮᱫ ᱥᱟᱞᱟᱜ ᱠᱚ ᱥᱟᱞᱟᱜ ᱠᱟᱱᱟ? ᱦᱳᱞᱤ ᱥᱟᱞᱟᱜ ᱠᱚ ᱥᱟᱞᱟᱜ ᱠᱟᱱᱟ᱾ ᱟᱨ ᱱᱚᱣᱟ ᱤᱭᱟᱹ ᱦᱚᱸ, ᱥᱚᱦᱨᱟᱭ ᱦᱚᱸ ᱪᱮᱫ ᱠᱚ ᱥᱟᱞᱟᱜ ᱠᱚ ᱥᱟᱞᱟᱜ ᱠᱟᱱᱟ? ᱠᱟᱹᱲᱤ ᱯᱩᱡᱟ ᱠᱚ ᱥᱟᱞᱟᱜ ᱠᱟᱱᱟ᱾ ᱱᱚᱣᱟ ᱠᱚ ᱵᱟᱯᱮ ᱯᱟᱹᱛᱭᱟᱹᱜ ᱠᱟᱱ ᱠᱷᱟᱱ, ᱛᱮᱦᱮᱧ ᱦᱚᱸ ᱧᱮᱞ ᱯᱮ, ᱚᱱᱟ ᱫᱚ ᱦᱩᱭᱩᱜ ᱠᱟᱱᱟ ᱥᱣᱟᱫᱷᱤᱱᱚᱛᱟ ᱢᱟᱲᱟᱝ ᱨᱮᱭᱟᱜ ᱠᱟᱛᱷᱟ᱾ ᱥᱣᱟᱫᱷᱤᱱ ᱠᱟᱛᱮ ᱦᱚᱸ ᱛᱮᱦᱮᱧ ᱟᱵᱚᱨᱤᱱ ᱦᱚᱲ ᱠᱚ ᱯᱟᱨᱟᱵᱽ ᱯᱩᱱᱟᱹᱭᱚᱜ ᱠᱟᱱ ᱜᱮᱭᱟ᱾ ᱠᱷᱟᱱ ᱛᱤᱥ ᱠᱚ ᱯᱟᱨᱟᱵᱽ ᱯᱩᱱᱟᱹᱭᱚᱜ ᱠᱟᱱᱟ? ᱟᱠᱚ ᱛᱤᱥ ᱪᱷᱩᱴᱤ ᱠᱚ ᱮᱢᱟ ᱠᱚ ᱠᱟᱱᱟ, ᱤᱱᱟᱹ ᱦᱤᱞᱳᱜ ᱜᱮ᱾ ᱚᱨᱛᱷᱟᱛ ᱨᱚᱵᱤᱵᱟᱨ ᱫᱚ ᱪᱷᱩᱴᱤ ᱫᱤᱱ ᱛᱟᱦᱮᱱ ᱠᱟᱱᱟ, ᱤᱱᱟᱹ ᱦᱤᱞᱳᱜ ᱜᱮᱠᱚ ᱯᱟᱨᱟᱵᱽ ᱯᱩᱱᱟᱹᱭᱚᱜ ᱠᱟᱱᱟ᱾ ᱢᱟᱱᱮ ᱢᱤᱫ ᱞᱮᱠᱟ ᱛᱮᱫᱚ ᱟᱢ ᱜᱮᱢ ᱵᱚᱦᱲᱮ ᱟᱠᱟᱱᱟ, ᱟᱡ ᱫᱚ ᱵᱟᱭ ᱵᱚᱦᱲᱮᱭᱮᱫ ᱢᱮᱭᱟ᱾ ᱟᱢ ᱫᱚ ᱚᱠᱟ ᱦᱤᱞᱳᱜ ᱱᱟᱜ ᱪᱷᱩᱴᱤᱢ ᱧᱟᱢᱮᱜᱼᱟ, ᱤᱱᱟᱹ ᱦᱤᱞᱳᱜ ᱮᱢ ᱯᱟᱨᱟᱵᱚᱜ ᱠᱟᱱᱟ᱾ ᱩᱱ ᱡᱚᱦᱚᱜ ᱫᱚ ᱪᱮᱫ, ᱟᱠᱚ ᱡᱟᱦᱟᱸ ᱛᱤᱥ ᱠᱚ ᱯᱟᱨᱟᱵᱚᱜ ᱠᱟᱱᱟ, ᱟᱢ ᱦᱚᱸ ᱩᱱ ᱡᱚᱦᱚᱜ ᱜᱮ ᱯᱟᱨᱟᱵᱽ᱾ ᱟᱫᱚ ᱱᱚᱜᱼᱚᱭ ᱡᱮ ᱟᱠᱚᱣᱟᱜ ᱨᱮ ᱥᱚᱲᱮ ᱠᱟᱛᱮᱢ ᱯᱟᱨᱟᱵᱚᱜ ᱠᱷᱟᱱ, ᱦᱟᱱᱟ ᱫᱚ ᱦᱟᱸᱜ ᱵᱚᱸᱜᱟ ᱵᱩᱨᱩ ᱠᱟᱱᱟ, ᱚᱱᱟ ᱫᱚ ᱟᱞᱚᱯᱮ ᱵᱷᱟᱹᱵᱤᱭᱟ᱾ ᱱᱚᱜᱼᱚᱭ ᱡᱮ ᱵᱟᱨᱭᱟ ᱯᱟᱨᱟᱵᱽ ᱛᱟᱵᱚ, ᱡᱩᱫᱤ ᱟᱠᱚᱣᱟᱜ ᱨᱮ ᱥᱚᱲᱮ ᱠᱟᱛᱮᱢ ᱯᱟᱨᱟᱵᱚᱜᱼᱟ, ᱮᱱᱠᱷᱟᱱ ᱩᱱᱤ ᱪᱮᱫ ᱮ ᱢᱮᱱᱟ ᱵᱟᱲᱟᱭᱟᱯᱮ? ᱩᱱᱤ ᱢᱮᱱᱟᱭ, "ᱭᱟ, ᱟᱯᱮ ᱢᱟᱯᱮ ᱦᱤᱱᱫᱩ ᱠᱟᱱ, ᱟᱨᱦᱚᱸ ᱱᱚᱛᱮ ᱟᱞᱟᱜᱽ ᱛᱮ ᱫᱷᱚᱨᱚᱢ ᱠᱳᱰ ᱯᱮ ᱠᱚᱠᱚᱭ ᱠᱟᱱᱟ᱾ ᱟᱹᱫᱤᱵᱟᱹᱥᱤ ᱫᱚ ᱟᱞᱮ ᱫᱚᱞᱮ ᱟᱞᱟᱜᱽ ᱜᱮᱭᱟ, ᱟᱞᱮᱭᱟᱜ ᱵᱚᱸᱜᱟ ᱵᱩᱨᱩ ᱟᱞᱟᱜᱽ ᱜᱮᱭᱟ, ᱪᱷᱩᱛ ᱪᱷᱟᱹᱴᱭᱟᱹᱨ ᱵᱟᱯᱞᱟ ᱵᱤᱦᱟᱹ ᱛᱟᱞᱮ ᱟᱞᱟᱜᱽ ᱜᱮᱭᱟ᱾" ᱟᱢ ᱫᱚ ᱵᱟᱭ ᱧᱮᱞᱮᱫ ᱢᱮᱭᱟ ᱪᱮᱫ ᱠᱚᱢ ᱵᱚᱸᱜᱟ ᱠᱮᱜᱼᱟ, ᱥᱤᱢ ᱪᱮ ᱥᱩᱠᱨᱤ ᱪᱮ ᱵᱷᱤᱰᱤᱢ ᱵᱚᱸᱜᱟ ᱠᱮᱫᱟ, ᱚᱱᱟ ᱵᱟᱭ ᱧᱮᱞ ᱞᱮᱫ ᱢᱮᱭᱟ᱾ ᱪᱮᱫ ᱮ ᱧᱮᱞ ᱠᱮᱫ ᱢᱮᱭᱟ? ᱤᱱᱟᱹ ᱦᱤᱞᱳᱜ, ᱠᱟᱹᱲᱤ ᱯᱩᱡᱟ ᱦᱤᱞᱳᱜ, ᱚᱱᱟ ᱜᱚᱴᱟ ᱰᱟᱦᱟᱨ ᱰᱟᱦᱟᱨ ᱛᱮᱢ ᱮᱱᱮᱡ ᱠᱟᱱᱟ, ᱰᱟᱱᱴᱟ ᱠᱚᱪᱚᱝ, ᱪᱚ ᱜᱟᱹᱭ ᱪᱩᱢᱟᱹᱲᱟ ᱠᱚᱪᱚᱝ, ᱥᱚᱨᱯᱟ ᱠᱚᱪᱚᱝ, ᱱᱚᱜᱼᱚ ᱱᱚᱝᱠᱟ ᱠᱩᱲᱤ ᱠᱚᱠᱚ ᱮᱱᱮᱡᱼᱟ᱾ ᱟᱨ ᱵᱟᱦᱟ ᱨᱮᱦᱚᱸ ᱡᱩᱫᱤ ᱟᱢ ᱦᱳᱞᱤ ᱨᱮᱜᱮ ᱟᱢᱮᱢ ᱚᱱᱟ ᱫᱟᱜ ᱠᱚᱢ ᱫᱩᱯᱩᱞ ᱠᱟᱱᱟ ᱪᱮ ᱨᱚᱝ ᱠᱚᱢ ᱮᱱᱮᱡ ᱠᱟᱱᱟ, ᱮᱱᱠᱷᱟᱱ ᱩᱱᱤ ᱪᱮᱫ ᱮ ᱢᱮᱛᱟᱢᱟ? ᱟᱯᱮ ᱢᱟᱯᱮ ᱦᱤᱱᱫᱩ ᱠᱟᱱ, ᱫᱩᱨᱜᱟ ᱯᱩᱡᱟ ᱨᱮᱦᱚᱸ ᱟᱯᱮ ᱥᱟᱱᱛᱟᱲ ᱜᱮᱠᱚ ᱮᱱᱮᱡ ᱠᱟᱱᱟ᱾ ᱚᱠᱚᱭ ᱠᱚ ᱮᱱᱮᱡ ᱠᱟᱱᱟ ᱯᱮ ᱵᱟᱲᱟᱭᱟ ᱱᱮᱛᱟᱨ ᱫᱩᱨᱜᱟ ᱯᱩᱡᱟ ᱠᱚᱨᱮ, ᱵᱷᱚᱥᱟᱬᱤ ᱡᱚᱦᱚᱜ? ᱮᱠᱷᱮᱱ ᱥᱟᱱᱛᱟᱲ ᱜᱮ᱾ ᱦᱟᱱᱟ ᱨᱚᱛᱷᱚ ᱡᱟᱛᱨᱟ ᱨᱮ ᱚᱠᱚᱭ ᱠᱚ ᱮᱱᱮᱡ ᱠᱟᱱᱟ? ᱮᱠᱷᱮᱱ ᱥᱟᱱᱛᱟᱲ ᱜᱮ᱾ ᱟᱨᱦᱚᱸ ᱱᱚᱣᱟ ᱵᱤᱥᱥᱚᱠᱚᱨᱢᱟ ᱯᱩᱡᱟ ᱠᱚᱨᱮ, ᱦᱚᱞᱟ ᱢᱟᱦᱫᱮᱨ ᱡᱟᱦᱟᱸ ᱥᱚᱨᱚᱥᱚᱛᱤ ᱜᱚᱬᱮᱥ ᱯᱩᱡᱟ ᱪᱟᱞᱟᱣᱮᱱᱟ, ᱮᱠᱷᱮᱱ ᱥᱟᱱᱛᱟᱲ ᱠᱚ ᱮᱱᱮᱡ ᱠᱟᱱᱟ᱾ ᱚᱠᱟ ᱨᱮᱠᱚ ᱮᱱᱮᱡ ᱠᱟᱱᱟ ᱵᱟᱲᱟᱭ ᱯᱮ? ᱦᱟᱱᱮ ᱵᱟᱡᱟᱨ ᱨᱮ᱾ ᱱᱚᱣᱟ ᱟᱹᱛᱩ ᱠᱚᱨᱮ ᱫᱚ ᱵᱟᱠᱚ ᱮᱱᱮᱡᱼᱟ᱾ ᱦᱟᱱᱟ ᱵᱟᱡᱟᱨ ᱨᱮ, ᱚᱠᱟ ᱠᱚᱴᱚᱠ ᱨᱮ, ᱚᱠᱟ ᱡᱟᱡᱽᱯᱩᱨ ᱨᱮ, ᱚᱠᱟ ᱠᱮᱣᱡᱷᱚᱨ ᱨᱮ, ᱚᱠᱟ ᱵᱟᱹᱨᱯᱟᱫᱟ ᱨᱮ᱾ ᱢᱟᱱᱮ ᱟᱯᱱᱟᱨᱟᱜ ᱫᱷᱚᱨᱚᱢ ᱨᱮᱭᱟᱜ ᱮᱱᱮᱡ, ᱟᱯᱱᱟᱨᱟᱜ ᱫᱷᱚᱨᱚᱢ ᱨᱮᱭᱟᱜ ᱮᱱᱮᱡ, ᱱᱚᱣᱟ ᱫᱚ ᱫᱷᱚᱨᱚᱢ ᱨᱮᱭᱟᱜ ᱮᱱᱮᱡ ᱠᱟᱱᱟ᱾ ᱠᱩᱲᱤ ᱜᱤᱫᱽᱨᱟᱹ ᱫᱚ ᱟᱵᱚ ᱫᱷᱚᱨᱚᱢ ᱨᱮᱱ ᱠᱟᱱᱟ ᱠᱚ, ᱩᱱᱠᱩ ᱡᱟᱦᱮᱨ ᱟᱭᱳ ᱠᱟᱱᱟ ᱠᱚ, ᱩᱱᱠᱩ ᱦᱟᱱᱟ ᱪᱷᱟᱹᱛᱤᱠ ᱜᱟᱡᱟᱲ ᱨᱮ ᱮᱠᱵᱟᱨ ᱫᱷᱟᱹᱞᱩᱭ ᱫᱷᱟᱹᱞᱩᱭ ᱮᱱᱮᱡ ᱠᱚ ᱪᱷᱩᱴᱟᱹᱣ ᱮᱱᱟ᱾ ᱩᱴᱷᱟᱹᱣ ᱮᱱᱟ ᱪᱮ ᱠᱚ ᱵᱟᱝ? ᱮᱱᱠᱷᱟᱱ ᱡᱟᱦᱟᱸ ᱚᱱᱮ ᱩᱱ ᱡᱚᱦᱚᱜ, ᱢᱟᱱᱮ ᱥᱮᱫᱟᱭ ᱡᱩᱜᱽ ᱨᱮᱭᱟᱜ ᱡᱟᱦᱟᱸ ᱟᱠᱚ ᱠᱟᱹᱲᱤ ᱯᱩᱡᱟ ᱚᱠᱛᱚ ᱫᱚ ᱵᱟᱨ ᱞᱮᱠᱟᱱ ᱠᱟᱛᱷᱟ ᱢᱮᱱᱟᱜᱼᱟ᱾ ᱢᱤᱫᱴᱮᱡ ᱫᱤᱯᱟᱵᱚᱞᱤ ᱢᱮᱱᱟᱜ ᱛᱟᱠᱚ, ᱵᱟᱲᱟᱭ ᱟᱠᱟᱫ ᱪᱮ ᱯᱮ ᱵᱟᱝ? ᱫᱤᱯᱟᱵᱚᱞᱤ ᱢᱮᱱᱟᱜᱼᱟ᱾ ᱟᱫᱚ ᱩᱱᱠᱩ ᱫᱚ ᱚᱱᱟ ᱢᱮᱱᱟ ᱠᱚ ᱚᱱᱟ ᱫᱚᱥᱚᱨᱚᱛᱷᱚᱭᱤᱡ ᱦᱚᱯᱚᱱ ᱦᱟᱸᱜ ᱨᱟᱢᱪᱚᱸᱫᱽᱨᱚ ᱵᱚᱱᱚᱵᱟᱥ 14 ᱵᱟᱥᱮ ᱪᱟᱞᱟᱣ ᱞᱮᱱᱟ, 14 ᱵᱚᱨᱥᱚ ᱵᱚᱱᱚᱵᱟᱥᱮ ᱪᱟᱞᱟᱣ ᱞᱮᱱᱟ, ᱤᱱᱟᱹ ᱦᱤᱞᱳᱜ ᱫᱚ ᱩᱱᱤ ᱫᱚᱭ ᱨᱩᱣᱟᱹᱲ ᱠᱟᱱᱟ᱾ ᱡᱚᱠᱷᱚᱱᱮ ᱨᱩᱣᱟᱹᱲ ᱠᱟᱱᱟ, ᱟᱫᱚ ᱱᱚᱜᱼᱚ ᱱᱚᱝᱠᱟ, ᱢᱟᱱᱮ ᱟᱵᱚ ᱡᱟᱦᱟᱸ ᱞᱮᱠᱟ ᱵᱚ ᱪᱩᱢᱟᱹᱲᱟ ᱠᱚᱣᱟ, ᱚᱱᱠᱟᱜᱮ ᱫᱷᱩᱯᱚ ᱫᱤᱯᱚ ᱟᱛᱮ ᱠᱚ ᱚᱱᱟ ᱵᱩᱨᱩ ᱥᱮᱫ ᱠᱷᱚᱱ ᱜᱮᱠᱚ ᱫᱟᱨᱟᱢ ᱟᱹᱜᱩᱭᱮ ᱠᱟᱱᱟ᱾ ᱚᱱᱟ ᱪᱩᱢᱟᱹᱲᱟ ᱦᱟᱛᱮ ᱱᱟᱦᱟᱜ ᱠᱚ ᱫᱟᱨᱟᱢ ᱟᱹᱜᱩᱭᱮ ᱠᱟᱱᱟ, ᱡᱟᱦᱟᱸ ᱞᱮᱠᱟ ᱟᱵᱚ ᱯᱮᱲᱟ ᱠᱚ᱾ ᱟᱫᱚ ᱚᱱᱟ ᱫᱚ ᱩᱱᱠᱩ ᱫᱚ ᱛᱟᱭᱚᱢ ᱫᱚ ᱤᱱᱟᱹ ᱦᱤᱞᱳᱜ ᱠᱷᱚᱱ ᱫᱚ ᱚᱱᱟ ᱫᱚᱠᱚ ᱢᱮᱛᱟᱜᱼᱟ ᱫᱤᱯᱟᱵᱚᱞᱤ᱾ ᱟᱫᱚ ᱟᱵᱚᱨᱮᱱ ᱦᱚᱲ ᱫᱚ ᱪᱮᱫ ᱠᱚ ᱢᱮᱱᱮᱜᱼᱟ ᱱᱮᱛᱟᱨ? ᱩᱱᱠᱩ ᱡᱟᱦᱟᱸ ᱯᱟᱠᱷᱚᱱᱰᱤ ᱠᱚ ᱢᱮᱛᱟ ᱠᱚᱣᱟ, ᱩᱱᱠᱩ ᱫᱚ ᱱᱚᱣᱟ ᱠᱚ ᱢᱮᱱᱮᱜᱼᱟ, ᱮᱭᱟ, ᱱᱚᱣᱟ ᱢᱟ ᱟᱢᱵᱟᱵᱟᱹᱥᱭᱟᱹ ᱨᱮᱭᱟᱜ ᱯᱟᱨᱟᱵᱽ ᱠᱟᱱ, ᱚᱱᱟ ᱛᱮᱜᱮ ᱤᱭᱟᱹ ᱢᱟ, ᱫᱤᱣᱟᱲᱟ ᱵᱟᱹᱛᱤ ᱢᱟ ᱵᱚ ᱡᱩᱞᱮ᱾ ᱱᱚᱣᱟ ᱫᱤᱣᱟᱲᱟ ᱵᱟᱹᱛᱤ ᱛᱮ ᱚᱱᱟ ᱧᱩᱛᱟᱹᱛ ᱢᱟᱨᱥᱟᱞᱚᱜᱼᱟ? ᱫᱤᱣᱟᱲᱟ ᱵᱟᱹᱛᱤ ᱫᱚ ᱪᱮᱫ ᱠᱟᱱᱟ, ᱚᱱᱟ ᱵᱟᱲᱟᱭ ᱞᱟᱹᱠᱛᱤᱜᱼᱟ᱾ ᱫᱤᱣᱟᱲᱟ ᱵᱟᱹᱛᱤ ᱫᱚ ᱢᱤᱫᱴᱟᱝ ᱵᱚᱸᱜᱟ ᱵᱩᱨᱩᱣᱟᱜ ᱥᱟᱯᱟᱵ ᱠᱟᱱᱟ᱾ ᱡᱟᱦᱟᱸ ᱛᱤᱱᱨᱮ ᱱᱟᱣᱟ ᱯᱮᱲᱟ ᱠᱚᱵᱚ ᱫᱟᱨᱟᱢ ᱠᱚᱣᱟ ᱵᱟ ᱵᱚᱸᱜᱟ ᱵᱩᱨᱩ ᱥᱟᱯᱟᱵ ᱵᱚ ᱤᱭᱟᱹᱭᱟ, ᱩᱱ ᱡᱚᱦᱚᱜ ᱫᱚ ᱟᱫᱣᱟ ᱪᱟᱣᱞᱮ, ᱫᱷᱩᱵᱤ ᱜᱷᱟᱥ ᱟᱨ ᱫᱤᱣᱟᱲᱟ ᱵᱟᱹᱛᱤ ᱛᱟᱦᱮᱱᱟ᱾ ᱛᱟᱦᱮᱱᱟ ᱪᱮ ᱵᱟᱝᱟ? ᱢᱚᱱᱮ ᱠᱚᱨᱚ, ᱢᱤᱫᱴᱮᱱ ᱱᱟᱣᱟ ᱵᱟᱹᱦᱩ ᱡᱟᱶᱟᱭ ᱠᱤᱱ ᱵᱚ ᱪᱩᱢᱟᱹᱲᱟᱭᱮᱫ ᱠᱤᱱᱟ, ᱪᱮᱫ ᱛᱟᱦᱮᱱᱟ ᱚᱸᱰᱮ ᱫᱚ? ᱟᱫᱣᱟ ᱪᱟᱣᱞᱮ, ᱫᱷᱩᱵᱤ ᱜᱷᱟᱥ ᱟᱨ ᱫᱤᱣᱟᱲᱟ ᱵᱟᱹᱛᱤ᱾ ᱟᱫᱚ ᱚᱱᱟ ᱫᱤᱱ ᱵᱮᱲᱟ ᱡᱮᱛᱮ ᱵᱮᱲᱟ ᱫᱤᱣᱟᱲᱟ ᱵᱟᱹᱛᱤ ᱵᱚ ᱡᱩᱞ ᱟᱠᱟᱫ ᱫᱚ ᱱᱟᱦᱟᱜ, ᱚᱱᱟ ᱧᱩᱛᱟᱹᱛ ᱢᱟᱨᱥᱟᱞ ᱞᱟᱹᱜᱤᱫ ᱪᱮ ᱩᱱᱠᱤᱱᱟᱜ ᱟᱜᱟᱢ ᱰᱟᱦᱟᱨ ᱚᱱᱟ ᱵᱟᱹᱛᱤ ᱨᱮᱭᱟᱜ ᱟᱦᱞᱟ ᱡᱟᱦᱟᱸ ᱞᱮᱠᱟ ᱢᱟᱨᱥᱟᱞᱚᱜᱼᱟ, ᱚᱱᱠᱟ ᱢᱟᱨᱥᱟᱞ ᱛᱟᱦᱮᱱ ᱢᱟ ᱢᱮᱱᱛᱮ᱾ ᱟᱫᱚ ᱵᱚᱸᱜᱟ ᱵᱩᱨᱩ ᱥᱟᱯᱟᱵ ᱠᱟᱱᱟ᱾ ᱚᱱᱠᱟᱜᱮ ᱟᱵᱚ ᱡᱟᱦᱟᱸ ᱛᱤᱥ ᱨᱮ ᱠᱷᱟᱹᱨᱟᱹᱭ ᱨᱮ ᱦᱩᱲᱩ ᱛᱟᱦᱮᱱᱟ, ᱫᱤᱱ ᱦᱤᱞᱳᱜ ᱜᱮ ᱫᱤᱣᱟᱲᱟ ᱵᱟᱹᱛᱤ ᱵᱚ ᱡᱩᱞ ᱧᱚᱜᱟᱜᱼᱟ᱾ ᱟᱫᱚ ᱚᱱᱟ ᱧᱩᱛᱟᱹᱛ ᱢᱟᱨᱥᱟᱞ ᱞᱟᱹᱜᱤᱫ ᱵᱚ ᱡᱩᱞᱮᱜᱼᱟ᱾ ᱟᱫᱚ ᱟᱵᱚᱨᱤᱱ ᱦᱚᱲ ᱠᱚᱫᱚ ᱢᱮᱱᱟ, "ᱭᱟ, ᱚᱱᱟ ᱟᱢᱵᱟᱵᱟᱹᱥᱭᱟᱹ ᱠᱷᱟᱹᱛᱤᱨ ᱜᱮ ᱯᱟᱨᱟ ᱱᱚᱣᱟ ᱢᱟᱵᱚ ᱡᱩᱞᱮ᱾" ᱱᱚᱣᱟ ᱫᱚ ᱚᱱᱟ ᱢᱟᱨᱥᱟᱞ ᱞᱟᱹᱜᱤᱫ ᱫᱚ ᱵᱟᱝ ᱠᱟᱱᱟ᱾ ᱱᱚᱣᱟ ᱫᱤᱭᱟᱹᱲᱟ ᱵᱟᱹᱛᱤ ᱫᱚ ᱵᱚᱸᱜᱟ ᱵᱩᱨᱩ ᱥᱟᱯᱟᱵ ᱠᱟᱱᱟ᱾ ᱟᱫᱚ ᱱᱚᱣᱟ ᱠᱚ ᱩᱱᱠᱩ ᱵᱟᱠᱚ ᱵᱟᱲᱟᱭ ᱫᱟᱲᱮᱭᱟᱜᱼᱟ᱾ ᱱᱚᱝᱠᱟ ᱟᱞᱮ ᱡᱟᱦᱟᱸ ᱞᱮ ᱜᱟᱞᱢᱟᱨᱟᱜᱼᱟ, ᱩᱱ ᱡᱚᱦᱚᱜ ᱱᱚᱣᱟ ᱠᱩᱠᱞᱤ ᱠᱚ ᱟᱹᱜᱩᱭᱟ᱾ ᱦᱮᱸ? ᱟᱫᱚ ᱡᱟᱠ ᱜᱮ, ᱱᱚᱣᱟ ᱠᱚᱫᱚ ᱚᱱᱠᱟᱱ ᱡᱤᱱᱤᱥ ᱠᱟᱱᱟ, ᱡᱟᱦᱟᱸ ᱱᱟᱣᱟ ᱜᱟᱹᱰᱤ ᱠᱚ ᱪᱮ ᱱᱟᱣᱟ ᱦᱚᱲ ᱠᱚᱵᱚ ᱦᱤᱡᱩᱜ ᱠᱷᱟᱱ ᱫᱚᱠᱚ, ᱟᱵᱚ ᱫᱚ ᱱᱚᱜᱼᱚ ᱱᱚᱝᱠᱟ ᱟᱫᱣᱟ ᱪᱟᱣᱞᱮ, ᱫᱷᱩᱵᱤ ᱛᱟᱥᱟ, ᱫᱤᱣᱟᱹᱲᱟ ᱵᱟᱹᱛᱤ ᱛᱮᱵᱚ ᱪᱩᱢᱟᱹᱲᱟ ᱫᱟᱨᱟᱢ ᱠᱚᱣᱟ᱾ ᱥᱟᱹᱜᱩᱱ ᱠᱟᱹᱢᱤ ᱠᱚ ᱵᱟ ᱵᱚᱸᱜᱟ ᱵᱩᱨᱩ ᱠᱟᱹᱢᱤ ᱠᱚᱣᱟᱜ ᱱᱚᱣᱟ ᱫᱚ ᱥᱟᱯᱟᱵ ᱠᱟᱱᱟ᱾ ᱟᱫᱚ ᱱᱚᱣᱟ ᱠᱚ ᱩᱱᱠᱩ ᱵᱟᱠᱚ ᱵᱩᱡᱷᱟᱹᱣ ᱴᱷᱤᱠ ᱫᱟᱲᱮ ᱟᱠᱟᱣᱫᱟ ᱛᱮᱦᱮᱧ ᱫᱷᱟᱹᱨᱤᱡ ᱦᱚᱸ᱾ ᱚᱱᱟ ᱛᱮᱠᱚ ᱛᱮᱛᱷᱟᱜ ᱠᱟᱱ ᱜᱮᱭᱟ᱾ ᱢᱟᱱᱮ ᱚᱠᱚᱭ ᱱᱚᱣᱟ ᱫᱚ ᱠᱞᱤᱭᱟᱨ ᱮ ᱞᱟᱹᱭ ᱟᱠᱚ ᱠᱟᱱ ᱨᱮᱥᱮ? ᱡᱟᱦᱟᱸᱢ ᱧᱮᱞ ᱟᱠᱟᱫ ᱚᱱᱟ ᱜᱮᱛᱚᱢ ᱤᱭᱟᱹᱭᱟ᱾ ᱟᱵᱚᱨᱮᱱ ᱚᱱᱚᱞᱤᱭᱟᱹ ᱠᱚᱦᱚᱸ ᱠᱚ ᱚᱱᱠᱟᱱ ᱜᱮᱭᱟ᱾ ᱪᱮᱫ ᱠᱚ ᱚᱞᱟ ᱯᱮ ᱵᱟᱲᱟᱭᱟ? ᱡᱟᱦᱟᱸ ᱠᱚ ᱧᱮᱞᱟ ᱚᱱᱟ ᱠᱚ ᱚᱞᱟ᱾ ᱢᱚᱱᱮ ᱠᱚᱨᱚ, ᱢᱤᱫᱴᱮᱡ ᱚᱨ ᱤᱛᱩᱫ ᱠᱚ ᱚᱞ ᱧᱮᱞ ᱠᱮᱜᱼᱟ, ᱦᱮᱸ? ᱛᱟᱭᱚᱢ ᱫᱚ ᱚᱱᱟ ᱠᱚ ᱚᱞᱟ, ᱚᱨ ᱤᱛᱩᱫ ᱦᱚᱸ ᱥᱟᱱᱛᱟᱲᱟᱜ ᱵᱟᱯᱞᱟ ᱠᱟᱱ ᱜᱮᱭᱟ᱾ ᱦᱮᱸ ᱡᱮ? ᱚᱸᱰᱮ ᱚᱠᱟᱨᱮ ᱯᱟᱹᱨᱤᱥ ᱯᱟᱹᱨᱤᱥ ᱠᱚ ᱵᱟᱯᱞᱟᱭᱮᱱᱟ? ᱚᱞᱟᱭ ᱪᱮᱫ? ᱥᱟᱱᱛᱟᱲ ᱯᱟᱹᱨᱤᱥ ᱯᱟᱹᱨᱤᱥ ᱦᱚᱸᱠᱚ ᱵᱟᱯᱞᱟᱜ ᱜᱮᱭᱟ᱾ ᱚᱱᱚᱞᱤᱭᱟᱹ ᱢᱟ ᱡᱟᱦᱟᱸᱭ ᱧᱮᱞ ᱠᱮᱜᱼᱟ, ᱚᱱᱟᱭ ᱚᱞ ᱠᱮᱜᱼᱟ ᱪᱮ? ᱟᱫᱚ ᱚᱸᱰᱮ ᱡᱟᱦᱟᱸ ᱫᱤᱭᱟᱹᱲᱟ ᱵᱟᱹᱛᱤ ᱠᱚ ᱞᱟᱜᱟᱣ ᱟᱠᱟᱫ ᱠᱷᱟᱱ ᱩᱱᱤ ᱢᱮᱱᱟ, ᱚᱱᱟ ᱤᱭᱟᱹ ᱦᱤᱞᱳᱜ ᱫᱚ ᱫᱤᱭᱟᱹᱲᱟ ᱠᱚ ᱵᱟᱹᱛᱤ ᱠᱚ ᱞᱟᱜᱟᱣ, ᱚᱱᱟ ᱫᱚ ᱟᱢᱵᱟᱵᱟᱹᱥᱭᱟᱹ ᱧᱩᱛᱟᱹᱛ ᱞᱟᱹᱜᱤᱫ ᱜᱮᱠᱚ ᱞᱟᱜᱟᱣᱟ᱾ ᱚᱱᱟ ᱫᱤᱭᱟᱹᱲᱟ ᱵᱟᱹᱛᱤ ᱛᱮ ᱟᱢᱵᱟᱵᱟᱹᱥᱭᱟᱹ ᱧᱩᱛᱟᱹᱛ ᱢᱟᱨᱥᱟᱞᱚᱜᱼᱟ᱾ ᱦᱮᱸ? ᱱᱚᱜᱼᱚ ᱱᱚᱝᱠᱟ ᱟᱵᱚᱨᱮᱱ ᱚᱱᱚᱞᱤᱭᱟᱹ ᱠᱚ ᱢᱮᱱᱟᱜ ᱠᱚᱣᱟ, ᱚᱞ ᱠᱟᱛᱮ ᱦᱚᱲ ᱠᱚ ᱵᱷᱮᱣᱱᱟ ᱠᱟᱛᱮ ᱠᱚ ᱫᱚᱦᱚ ᱟᱠᱟᱫ ᱠᱚᱣᱟ᱾ ᱟᱫᱚ ᱟᱹᱵᱤᱱᱟᱜ ᱠᱩᱠᱞᱤ ᱨᱮᱭᱟᱜ ᱠᱟᱛᱷᱟ ᱫᱚ ᱱᱚᱣᱟ ᱛᱟᱦᱮᱸ ᱠᱟᱱᱟ ᱡᱮ ᱟᱵᱚ ᱯᱟᱨᱟᱵᱽ, ᱮᱱᱮ ᱵᱟᱨᱭᱟ ᱜᱮ ᱛᱟᱵᱚ ᱯᱟᱨᱟᱵᱽ ᱫᱚ, ᱵᱟᱦᱟ ᱟᱨ ᱥᱚᱦᱨᱟᱭ᱾ ᱵᱟᱦᱟ ᱢᱟ ᱦᱟᱱᱮ ᱤᱭᱟᱹ ᱡᱚᱦᱚᱜ ᱜᱮᱵᱚ ᱵᱟᱦᱟᱜ᱾ ᱦᱳᱭ᱾ ᱱᱚᱜᱼᱚ ᱱᱚᱝᱠᱟ ᱟᱵᱚᱣᱟᱜ ᱢᱤᱫᱴᱮᱱ ᱵᱚᱛᱚᱨ ᱢᱮᱱᱟᱜᱼᱟ, ᱭᱟ, ᱩᱱᱫᱤᱱ ᱟᱢᱵᱟᱵᱟᱹᱥᱭᱟᱹ ᱨᱮᱵᱚ ᱵᱚᱸᱜᱟ ᱟᱹᱜᱩ ᱟᱠᱟᱫ ᱫᱚ, ᱛᱮᱦᱮᱧ ᱮᱴᱟᱜ ᱫᱤᱱ ᱱᱟᱦᱟᱜ ᱵᱚ ᱵᱚᱸᱜᱟᱭᱮᱫ ᱠᱷᱟᱱ ᱫᱚ ᱪᱮᱫ ᱠᱚᱵᱚ ᱪᱤᱠᱟᱹᱜᱼᱟ ᱯᱟᱪᱷᱮ? ᱱᱚᱜᱼᱚ ᱱᱟ ᱫᱚᱠᱚ ᱢᱮᱛᱟᱜᱼᱟ ᱵᱚᱛᱚᱨ᱾ ᱱᱚᱜᱼᱚ ᱱᱚᱝᱠᱟ ᱱᱚᱣᱟ ᱫᱚᱠᱚ ᱢᱮᱛᱟᱜᱼᱟ ᱵᱚᱛᱚᱨ᱾ ᱟᱨ ᱢᱤᱫᱴᱮᱡ ᱵᱚᱛᱚᱨ ᱫᱚ ᱪᱮᱫ ᱢᱟᱥᱮ? ᱭᱟ, ᱟᱵᱚ ᱴᱚᱞᱟ ᱨᱮᱱ ᱟᱹᱰᱤ ᱢᱟᱨᱟᱝ ᱢᱟᱨᱟᱝ ᱦᱚᱲ ᱠᱚ ᱪᱟᱹᱠᱨᱤ ᱟᱠᱟᱫ, ᱦᱟᱱᱮ ᱤᱭᱟᱹ ᱠᱚᱨᱮ, ᱵᱷᱩᱵᱽᱱᱮᱥᱚᱨ ᱠᱚᱨᱮ, ᱫᱤᱞᱞᱤ ᱠᱚᱨᱮ, ᱤᱭᱟᱹ ᱠᱚᱨᱮ, ᱩᱱᱠᱩ ᱢᱟ ᱟᱵᱚ ᱠᱷᱚᱱ ᱵᱤᱥᱛᱤ ᱠᱚ ᱵᱟᱰᱟᱭᱟ᱾ ᱜᱟᱯᱟ ᱦᱮᱡ ᱠᱟᱛᱮ ᱠᱚ ᱫᱷᱚᱢᱠᱟᱣ ᱵᱚᱱᱟ ᱱᱟᱦᱟᱜ᱾ ᱩᱱᱠᱩ ᱦᱚᱸᱵᱚ ᱵᱚᱛᱚᱨ ᱟᱠᱚᱣᱟ᱾ ᱩᱱᱠᱩ ᱦᱚᱸᱵᱚ ᱵᱚᱛᱚᱨ ᱟᱠᱚᱣᱟ᱾ ᱪᱮᱫ ᱱᱟᱦᱟᱜ ᱵᱚ ᱞᱟᱹᱭ ᱨᱩᱣᱟᱹᱲ ᱟᱠᱚᱣᱟ? ᱵᱟᱵᱚ ᱞᱟᱹᱭ ᱨᱩᱣᱟᱹᱲ ᱫᱟᱲᱮᱭᱟᱠᱚᱣᱟ᱾ ᱱᱚᱜᱼᱚ ᱱᱟ ᱫᱚ ᱦᱩᱭᱱᱟ ᱵᱚᱛᱚᱨ᱾ ᱟᱨ ᱞᱮᱡᱽᱨᱟ, ᱞᱮᱡᱽᱨᱟ ᱫᱚ ᱱᱚᱜᱼᱚᱭ ᱥᱮᱫᱟᱭ ᱠᱷᱚᱱ ᱜᱮᱛᱚ ᱞᱮ ᱵᱚᱸᱜᱟ ᱟᱹᱜᱩ ᱟᱠᱟᱫ, ᱴᱷᱤᱠ ᱜᱮ ᱢᱮᱱᱟᱜ ᱞᱮᱭᱟ, ᱟᱨ ᱱᱚᱰᱮ ᱛᱮᱦᱮᱧ ᱱᱩᱠᱩ ᱠᱚᱠᱚ ᱞᱟᱹᱞᱟᱹᱭ ᱠᱟᱱᱟ ᱱᱚᱝᱠᱟ ᱢᱮᱱᱛᱮ᱾ ᱱᱚᱜᱼᱚ ᱱᱚᱣᱟ ᱠᱟᱛᱷᱟ ᱫᱚᱠᱚ ᱢᱮᱛᱟᱜᱼᱟ ᱞᱮᱡᱽᱨᱟ᱾ ᱢᱟᱱᱮ ᱵᱟᱲᱟᱭ ᱠᱟᱛᱮ ᱨᱮᱦᱚᱸ ᱜᱮᱢ ᱞᱮᱡᱽᱨᱟᱜᱼᱟ᱾ ᱵᱟᱢ ᱢᱟᱱᱚᱛᱟ, ᱚᱠᱚᱭ ᱱᱟᱦᱟᱜ ᱟᱞᱮ ᱞᱮ ᱫᱟᱞ ᱢᱮᱭᱟ ᱪᱮ ᱟᱨ ᱢᱤᱫ ᱦᱚᱲᱮ ᱫᱟᱞ ᱢᱮᱛᱮ, ᱛᱚᱞ ᱢᱮᱛᱮ, ᱚᱱᱠᱟ ᱢᱟ ᱵᱟᱝ᱾ ᱞᱟᱹᱭ ᱟᱢᱟᱭ, ᱵᱮᱥ ᱠᱟᱛᱷᱟᱭ ᱞᱟᱹᱭ ᱟᱢᱟ᱾ ᱟᱫᱚ ᱵᱟᱢ ᱢᱟᱱᱚᱛ ᱠᱷᱟᱱ ᱫᱚ ᱚᱱᱟ ᱫᱚ ᱵᱚᱦᱚᱲᱮᱢ ᱞᱮᱡᱽᱨᱟᱜ ᱠᱟᱱᱟ᱾ ᱚᱱᱟ ᱫᱚ ᱪᱮᱫ ᱠᱚ ᱢᱮᱛᱟᱜᱼᱟ? ᱚᱱᱟ ᱫᱚ ᱞᱮᱡᱽᱨᱟ ᱠᱚ ᱢᱮᱛᱟᱜᱼᱟ᱾ ᱟᱨ ᱢᱤᱫᱴᱮᱱ ᱞᱟᱵᱟᱲ ᱢᱮᱱᱟᱜᱼᱟ᱾ ᱞᱟᱵᱟᱲ ᱫᱚ ᱪᱮᱫ? ᱡᱟᱦᱟᱸ ᱛᱤᱥ ᱜᱮᱢ ᱱᱮᱰᱟ ᱠᱮᱫ ᱮᱢ ᱯᱟᱨᱟᱵᱽ ᱮᱱᱟ᱾ ᱚᱱᱟ ᱫᱚ ᱦᱟᱸᱜ ᱫᱮᱠᱷᱟᱣ᱾ ᱮᱭᱟ, ᱱᱮᱥ ᱫᱚ ᱟᱵᱚ ᱫᱚ ᱫᱤᱥᱚᱢ ᱥᱚᱦᱨᱟᱭ ᱚᱠᱟᱨᱮ? ᱦᱟᱱᱟ ᱵᱚᱞᱯᱩᱲᱤᱭᱟᱹ ᱨᱮ᱾ ᱱᱚᱣᱟ ᱟᱰᱮ ᱴᱚᱞᱟ ᱨᱮᱱ ᱜᱚᱴᱚ ᱵᱚ ᱦᱚᱦᱚ ᱟᱠᱚᱣᱟ ᱚᱸᱰᱮ᱾ ᱫᱤᱥᱚᱢ ᱥᱚᱦᱨᱟᱭ ᱟᱵᱚ᱾ ᱚᱱᱟ ᱫᱚ ᱦᱟᱸᱜ ᱞᱟᱵᱟᱲ ᱛᱮᱢ ᱫᱮᱠᱷᱟᱣᱜ ᱠᱟᱱᱟ ᱦᱟᱸᱜ᱾ ᱟᱨ ᱚᱱᱠᱟ ᱜᱮ ᱱᱮᱛᱟᱨ ᱫᱚ ᱪᱟᱹᱞᱩ ᱟᱠᱟᱱᱟ᱾ ᱵᱩᱡᱷᱟᱹᱣᱮᱫᱼᱟ ᱯᱮ? ᱚᱠᱟ ᱢᱟᱨᱟᱝ ᱢᱟᱨᱟᱝ ᱵᱟᱡᱟᱨ ᱠᱚᱨᱮ ᱫᱚ ᱩᱱᱠᱩ ᱫᱚ ᱨᱚᱵᱤᱵᱟᱨ ᱜᱮᱠᱚ ᱵᱟᱦᱟᱜᱼᱟ, ᱨᱚᱵᱤᱵᱟᱨ ᱜᱮᱠᱚ ᱥᱚᱦᱨᱟᱭᱚᱜᱼᱟ᱾ ᱩᱱᱠᱩᱣᱟᱜ ᱫᱚ ᱵᱟᱨᱚ ᱛᱤᱛᱷᱤ ᱪᱮᱫ ᱦᱚᱸ ᱵᱟᱹᱱᱩᱜ ᱟᱱᱟ᱾ ᱱᱚᱣᱟ ᱫᱚᱠᱚ ᱢᱮᱛᱟᱜᱼᱟ ᱞᱟᱵᱟᱲ᱾ ᱞᱟᱵᱟᱲ ᱛᱮ, ᱠᱟᱨᱚᱱ ᱥᱳᱥᱟᱞ ᱢᱤᱰᱤᱭᱟ ᱨᱮ ᱱᱟᱦᱟᱜ ᱞᱮ ᱧᱮᱞ ᱧᱚᱜ ᱦᱚᱪᱚᱜᱼᱟ᱾ ᱵᱩᱡᱷᱟᱹᱣ ᱠᱮᱜᱼᱟ ᱛᱚᱯᱮ? ᱦᱮᱸ? ᱚᱱᱟ ᱛᱮᱜᱮ ᱛᱮᱦᱮᱧ ᱫᱚ ᱡᱟᱦᱟᱸ ᱥᱚᱦᱨᱟᱭ ᱵᱚ ᱢᱮᱱᱮᱫ ᱫᱚ, ᱜᱚᱴ ᱴᱟᱺᱰᱤ ᱠᱷᱚᱱ, ᱢᱟᱱᱮ, ᱰᱟᱦᱟᱨ ᱛᱮ ᱵᱚᱞᱚᱭᱮᱱᱟᱭ ᱦᱩᱱᱟᱹᱝ ᱜᱚᱲᱟ ᱫᱩᱣᱟᱹᱨ, ᱟᱫᱚ ᱜᱚᱲᱟ ᱫᱩᱣᱟᱹᱨ ᱠᱷᱚᱱ ᱚᱰᱚᱠ ᱠᱟᱛᱮ ᱦᱟᱱᱟ ᱠᱩᱞᱦᱤ, ᱢᱟᱱᱮ, ᱠᱩᱞᱦᱤ ᱦᱚᱨ ᱛᱮ ᱵᱚᱞᱚᱭᱮᱱᱟᱭ, ᱵᱟᱲᱜᱮ ᱦᱚᱨ ᱛᱮ ᱚᱰᱚᱠ ᱠᱟᱛᱮ ᱚᱠᱟᱨᱮ ᱛᱮᱦᱮᱧ ᱫᱚ ᱥᱚᱦᱨᱟᱭ ᱫᱚ, ᱚᱠᱟ ᱥᱯᱳᱨᱴᱥ ᱴᱟᱺᱰᱤ, ᱚᱠᱟ ᱯᱷᱩᱴᱵᱚᱞ ᱜᱚᱰᱟ, ᱚᱠᱟ ᱥᱠᱩᱞ ᱠᱚᱞᱮᱡᱽ ᱨᱮ ᱰᱟᱢ ᱰᱤᱧ ᱰᱟᱹᱵᱩᱨ ᱠᱚ ᱤᱭᱟᱹ ᱪᱟᱵᱟ ᱠᱮᱜᱼᱟ᱾ ᱥᱚᱦᱨᱟᱭ ᱞᱮᱠᱟ ᱫᱚ ᱟᱫᱚ ᱵᱟᱹᱱᱩᱜᱼᱟ᱾ ᱟᱨ ᱪᱮᱫ ᱠᱚᱠᱚ ᱧᱩᱛᱩᱢ ᱠᱮᱜᱼᱟ ᱯᱮ ᱵᱟᱲᱟᱭᱟ? ᱚᱠᱚᱭ ᱫᱚᱭ ᱧᱩᱛᱩᱢ ᱠᱮᱜᱼᱟ ᱥᱟᱹᱨᱤ ᱥᱚᱦᱨᱟᱭ, ᱚᱠᱚᱭ ᱫᱚᱭ ᱧᱩᱛᱩᱢ ᱠᱮᱜᱼᱟ ᱮᱲᱮ ᱥᱚᱦᱨᱟᱭ, ᱚᱠᱚᱭ ᱫᱚᱭ ᱧᱩᱛᱩᱢ ᱠᱮᱜᱼᱟ ᱱᱮᱰᱟ ᱥᱚᱦᱨᱟᱭ, ᱟᱨᱦᱚᱸ ᱪᱮᱫ ᱪᱮᱫ ᱥᱚᱦᱨᱟᱭ ᱠᱚᱪᱚ ᱠᱚ, ᱫᱤᱥᱚᱢ ᱥᱚᱦᱨᱟᱭ, ᱱᱚᱜᱼᱚ ᱱᱚᱝᱠᱟ ᱠᱚ ᱧᱩᱛᱩᱢ ᱠᱮᱜᱼᱟ᱾ ᱪᱟᱸᱫᱚ ᱫᱚ ᱵᱷᱟᱹᱭ ᱛᱤᱱᱟᱹᱜᱼᱟ? ᱢᱤᱫᱴᱟᱹᱜ ᱜᱮᱭᱟ᱾ ᱮᱱᱠᱷᱟᱱ ᱵᱚᱸᱜᱟ ᱦᱚᱸᱭ ᱛᱤᱱᱟᱹᱜᱼᱟ? ᱢᱤᱫᱴᱟᱹᱜ ᱜᱮᱭᱟ᱾ ᱮᱱᱠᱷᱟᱱ ᱩᱱᱟᱹᱜ ᱰᱷᱮᱨ ᱚᱠᱟ ᱞᱮᱠᱟ ᱨᱮᱠᱚ ᱚᱰᱚᱠᱮᱱᱟ? ᱦᱮᱸ? ᱡᱩᱫᱤ ᱵᱷᱟᱹᱭᱮᱢ ᱥᱟᱹᱨᱤ ᱥᱚᱦᱨᱟᱭᱚᱜ ᱠᱟᱱᱟ, ᱟᱞᱮ ᱞᱮ ᱵᱩᱡᱷᱟᱹᱣᱮᱫ ᱜᱮᱭᱟ, ᱤᱱᱟᱹ ᱥᱮᱨᱢᱟ ᱛᱟᱢ ᱫᱚᱥᱚᱱ ᱯᱟᱲᱟᱣ ᱟᱠᱟᱱᱟ᱾ ᱤᱱᱟᱹ ᱜᱮᱛᱚ ᱠᱟᱛᱷᱟ ᱢᱟ᱾ ᱦᱮᱸ? ᱟᱨ ᱤᱱ ᱡᱚᱦᱚᱜ ᱜᱮ ᱤᱭᱟᱹ ᱢᱮ, ᱵᱚᱸᱜᱟᱭ ᱢᱮ᱾ ᱟᱨᱦᱚᱸ ᱪᱮᱫ, ᱟᱨ ᱥᱟᱹᱨᱤ ᱥᱚᱦᱨᱟᱭ, ᱮᱲᱮ ᱥᱚᱦᱨᱟᱭ, ᱱᱮᱰᱟ ᱥᱚᱦᱨᱟᱭ, ᱫᱤᱥᱚᱢ ᱥᱚᱦᱨᱟᱭ ᱠᱟᱛᱮ ᱦᱚᱲ ᱯᱩᱨᱟᱹ ᱵᱚ ᱜᱩᱞᱢᱟᱞ ᱪᱟᱵᱟ ᱠᱮᱫ ᱠᱚᱣᱟ᱾ ᱫᱟᱨᱟᱭ ᱱᱟᱝ ᱨᱮᱱ ᱜᱤᱫᱽᱨᱟᱹ ᱪᱮᱫ ᱠᱚ ᱟᱴᱚᱜ ᱴᱟᱢᱵᱟ ᱠᱚᱜ ᱯᱮ ᱵᱟᱲᱟᱭᱟ? ᱱᱚᱜᱼᱚᱭ ᱡᱟᱦᱟᱸ 12 ᱯᱟᱹᱨᱤᱥ ᱛᱟᱦᱮᱸ ᱠᱟᱱ ᱫᱚ, ᱚᱱᱟ ᱯᱟᱹᱨᱤᱥ ᱛᱟᱞᱟᱨᱮ ᱡᱟᱦᱟᱸ ᱛᱤᱱᱨᱮ ᱥᱟᱸᱜᱮᱭᱮᱱᱟ, ᱢᱩᱨᱢᱩ ᱠᱚᱜᱮ ᱟᱨᱦᱚᱸ 15ᱴᱤ ᱢᱩᱨᱢᱩ, ᱴᱩᱰᱩ ᱠᱚᱜᱮ ᱟᱨᱦᱚᱸ 15ᱴᱤ ᱴᱩᱰᱩ, ᱛᱟᱭᱚᱢ ᱚᱱᱟ ᱯᱟᱹᱨᱤᱥ ᱯᱟᱹᱨᱤᱥ ᱠᱚ ᱟᱱᱟᱱᱤᱭᱮᱱᱟ᱾ ᱟᱱᱟᱱᱤᱭᱮᱱᱟ ᱪᱮ ᱠᱚ ᱵᱟᱝ? ᱚᱱᱟ ᱟᱱᱟᱱᱤᱭᱟᱹ ᱛᱮᱦᱮᱧ ᱫᱷᱟᱹᱨᱤᱡ ᱦᱚᱸ ᱩᱱᱟᱹᱜ ᱜᱟᱶᱛᱟ ᱠᱚ ᱠᱟᱹᱢᱤ ᱠᱟᱱᱟ ᱡᱮ ᱯᱟᱹᱨᱤᱥ ᱯᱟᱹᱨᱤᱥ ᱟᱱᱟᱱᱤᱭᱟᱹ ᱫᱚ ᱵᱟᱭ ᱜᱟᱱᱚᱜᱼᱟ ᱢᱮᱱᱛᱮ, ᱮᱱᱦᱚᱸ ᱵᱟᱠᱚ ᱨᱩᱠᱟᱹᱣ ᱫᱟᱲᱮ ᱟᱠᱟᱫᱼᱟ᱾ ᱨᱩᱠᱟᱹᱣ ᱫᱟᱲᱮ ᱟᱠᱟᱫᱼᱟ ᱠᱚ? ᱚᱱᱠᱟᱜᱮ ᱴᱷᱤᱠ ᱛᱮᱦᱮᱧ ᱡᱟᱦᱟᱸ ᱱᱚᱜᱼᱚᱭ ᱮᱢ ᱵᱮᱱᱟᱣ ᱦᱚᱴᱚ ᱠᱟᱜ ᱠᱟᱱ ᱫᱚ, ᱢᱟᱱᱮ ᱴᱚᱞᱟ ᱥᱚᱦᱨᱟᱭ ᱪᱮ ᱫᱤᱥᱚᱢ ᱥᱚᱦᱨᱟᱭ, ᱥᱟᱹᱨᱤ ᱥᱚᱦᱨᱟᱭ, ᱮᱲᱮ ᱥᱚᱦᱨᱟᱭ, ᱜᱟᱯᱟ ᱦᱟᱜ ᱫᱤᱱ ᱫᱚ ᱩᱱᱠᱩ ᱜᱤᱫᱽᱨᱟᱹ ᱪᱮᱫ ᱠᱚ ᱪᱤᱠᱟᱹᱜᱼᱟ? ᱭᱟ, ᱚᱠᱟ ᱠᱟᱱᱟ ᱟᱵᱚᱣᱟᱜ ᱫᱚ? ᱥᱟᱹᱨᱤ ᱥᱚᱦᱨᱟᱭ ᱠᱟᱱᱟ ᱪᱮ ᱮᱲᱮ ᱥᱚᱦᱨᱟᱭ ᱠᱟᱱᱟ ᱪᱮ ᱱᱮᱰᱟ ᱥᱚᱦᱨᱟᱭ ᱠᱟᱱᱟ ᱪᱮ ᱫᱤᱥᱚᱢ ᱥᱚᱦᱨᱟᱭ ᱠᱟᱱᱟ, ᱚᱱᱮ ᱚᱱᱠᱟᱢ ᱵᱷᱮᱱᱟ ᱦᱚᱴᱚ ᱠᱟᱠᱚ ᱠᱟᱱᱟ᱾ ᱚᱠᱚᱭ ᱵᱷᱮᱱᱟ ᱦᱚᱴᱚ ᱠᱟᱠᱚ ᱠᱟᱱᱟ? ᱟᱵᱚ ᱵᱚ ᱵᱷᱮᱱᱟ ᱦᱚᱴᱚ ᱠᱟᱠᱚ ᱠᱟᱱᱟ᱾ ᱱᱚᱣᱟ ᱢᱟᱲᱟᱝ ᱨᱮᱫᱚ ᱱᱚᱣᱟ ᱠᱚᱫᱚ ᱵᱟᱭ ᱛᱟᱦᱮᱸ ᱠᱟᱱᱟ᱾ ᱱᱤᱛᱚᱝᱟᱜ ᱡᱩᱜᱽ ᱨᱮ ᱱᱚᱣᱟ ᱫᱚᱵᱚ ᱵᱮᱱᱟᱣ ᱦᱚᱴᱚ ᱠᱟᱜ ᱠᱟᱱᱟ᱾ ᱟᱨ ᱩᱱᱠᱩ ᱛᱟᱭᱚᱢ ᱫᱟᱨᱟᱢ ᱜᱤᱫᱽᱨᱟᱹ ᱵᱚ ᱵᱷᱮᱱᱟ ᱦᱚᱴᱚ ᱠᱟᱠᱚ ᱠᱟᱱᱟ᱾ ᱜᱩᱨᱩ ᱜᱚᱢᱠᱮ ᱪᱮᱫ ᱮ ᱢᱮᱱ ᱟᱠᱟᱫ ᱯᱮ ᱵᱟᱲᱟᱭᱟ? ᱫᱤᱥᱚᱢ ᱦᱚᱸ ᱤᱱᱟᱹᱜᱮ, ᱫᱤᱥᱚᱢ ᱦᱚᱸ ᱢᱤᱫᱴᱟᱹᱜ ᱜᱮᱭᱟ᱾ ᱫᱤᱥᱚᱢ ᱦᱚᱸ ᱤᱱᱟᱹᱜᱮ, ᱪᱟᱸᱫᱚ ᱦᱚᱸ ᱩᱱᱤᱜᱮ, ᱵᱚᱸᱜᱟ ᱠᱚᱦᱚᱸ ᱩᱱᱠᱩ ᱜᱮ ᱵᱟᱠᱚ ᱟᱹᱨᱩ ᱟᱠᱟᱱ᱾ ᱡᱩᱜᱽ ᱫᱚ ᱢᱮᱱᱫᱚ ᱟᱹᱨᱩ ᱛᱮ ᱪᱟᱞᱟᱜ ᱠᱷᱟᱱ, ᱚᱱᱟ ᱥᱟᱶᱛᱮ ᱟᱵᱚ ᱜᱮᱵᱚ ᱜᱩᱨᱞᱟᱹᱣ ᱪᱟᱞᱟᱜ ᱠᱟᱱ᱾ ᱪᱟᱸᱫᱚ ᱦᱚᱸ ᱤᱱᱤ ᱠᱟᱱ ᱜᱮᱭᱟ, ᱵᱚᱸᱜᱟ ᱦᱚᱸᱠᱚ ᱤᱱᱠᱩ ᱜᱮ, ᱵᱟᱠᱚ ᱟᱹᱨᱩ ᱟᱠᱟᱱᱟ᱾ ᱟᱫᱚ ᱱᱚᱜᱼᱚᱭ ᱟᱵᱚ ᱫᱚᱵᱚ ᱥᱟᱞᱟᱜ ᱠᱟᱠᱚ ᱠᱟᱱᱟ, ᱰᱷᱮᱨ ᱠᱟᱠᱚ ᱠᱟᱱᱟ ᱵᱚ, ᱡᱩᱴᱤᱡ ᱟᱠᱚ ᱠᱟᱱᱟ ᱵᱚ᱾ ᱚᱠᱟ ᱠᱷᱚᱱ ᱵᱚ ᱧᱟᱢᱮᱫ ᱠᱚᱣᱟ? ᱜᱚᱬᱮᱥ ᱦᱚᱸ ᱛᱟᱢ ᱵᱚᱸᱜᱟ ᱜᱮ, ᱵᱤᱥᱠᱚᱨᱢᱟ ᱦᱚᱸ ᱛᱟᱢ ᱵᱚᱸᱜᱟ ᱜᱮ, ᱟᱨ ᱞᱚᱠᱷᱢᱤ ᱦᱚᱸ ᱛᱟᱢ ᱵᱚᱸᱜᱟ ᱜᱮ᱾ ᱢᱟ ᱵᱩᱡᱷᱟᱹᱣ ᱢᱮ ᱥᱟᱱᱛᱟᱲ, ᱚᱠᱟᱨᱮᱢ ᱵᱩᱡᱷᱟᱹᱣᱮᱭᱟ? ᱛᱮᱬᱩ ᱟᱯᱱᱟᱨᱟᱜ ᱡᱟᱹᱛᱤ ᱫᱷᱚᱨᱚᱢ ᱱᱟᱯᱟᱭ ᱛᱮ ᱥᱟᱢᱴᱟᱣ ᱛᱮ ᱫᱚᱦᱚᱭ ᱞᱟᱹᱜᱤᱫ ᱛᱮᱠᱷᱟᱱ ᱫᱚ ᱟᱵᱚᱣᱟᱜ ᱵᱚᱸᱜᱟ ᱵᱩᱨᱩ ᱨᱮ ᱢᱚᱱ ᱫᱚᱦᱚᱭ ᱯᱮ᱾ ᱟᱨ ᱟᱵᱚᱣᱟᱜ ᱱᱮᱰᱟ ᱜᱚᱸᱰᱟ ᱞᱮᱠᱟᱛᱮ, ᱟᱵᱚᱣᱟᱜ ᱱᱮᱰᱟ ᱜᱚᱸᱰᱟ ᱞᱮᱠᱟᱛᱮ ᱡᱟᱦᱟᱸ ᱵᱮᱛᱠᱩᱸᱫᱽᱨᱤ ᱰᱟᱹᱦᱤ ᱨᱮᱠᱚ ᱱᱮᱰᱟ ᱜᱚᱸᱰᱟ ᱟᱠᱟᱫ, ᱚᱱᱟ ᱞᱮᱠᱟᱛᱮ ᱢᱟᱱᱟᱣ ᱵᱟᱛᱟᱣ ᱞᱮᱠ ᱠᱟᱱᱟ᱾ ᱪᱮᱫ ᱤᱧ ᱞᱟᱹᱭ ᱠᱮᱭᱟ? ᱡᱩᱫᱤ ᱟᱵᱚᱣᱟᱜ ᱡᱟᱹᱛᱤ ᱫᱷᱚᱨᱚᱢ ᱥᱟᱢᱴᱟᱣ ᱛᱮ ᱵᱟ ᱡᱩᱢᱤᱫ ᱛᱮ ᱟᱹᱜᱩᱭ ᱞᱟᱹᱜᱤᱫ ᱛᱮᱠᱷᱟᱱ ᱫᱚ ᱵᱮᱫ ᱠᱩᱸᱫᱽᱨᱤ ᱰᱟᱹᱦᱤ ᱨᱮ ᱡᱟᱦᱟᱸ ᱱᱮᱰᱟ ᱜᱚᱸᱰᱟ ᱠᱚ ᱴᱷᱟᱹᱣᱠᱟᱹ ᱟᱠᱟᱫ ᱫᱚ, ᱚᱱᱟ ᱞᱮᱠᱟᱛᱮ ᱛᱟᱲᱟᱢ ᱞᱟᱹᱠᱛᱤ ᱠᱟᱱᱟ, ᱵᱟ ᱚᱱᱟ ᱞᱮᱠᱟᱛᱮ ᱠᱟᱹᱢᱤ ᱦᱚᱨᱟ ᱢᱟᱲᱟᱝ ᱞᱟᱹᱠᱛᱤ ᱠᱟᱱᱟ᱾ ᱟᱨ ᱪᱮᱫᱟᱜ ᱟᱵᱚ ᱵᱟᱵᱚ ᱤᱭᱟᱹ ᱫᱟᱲᱮᱭᱟᱜ ᱠᱟᱱᱟ ᱵᱟᱲᱟᱭᱟᱵᱚ? ᱮᱱᱟᱝ ᱜᱮ ᱟᱭᱳ ᱦᱚᱲ ᱛᱮᱠᱚ ᱦᱤᱡᱩᱜ ᱡᱚᱦᱚᱜ ᱢᱤᱫ ᱦᱚᱲᱮ ᱚᱰᱚᱠᱚᱜ ᱠᱟᱱ ᱠᱷᱟᱱ ᱟᱨ ᱢᱤᱫ ᱦᱚᱲᱮ ᱠᱚᱭᱚᱜ ᱮ ᱠᱟᱱᱟ, ᱩᱱᱤ ᱵᱟᱭ ᱚᱰᱚᱠ ᱟᱠᱟᱱᱟ, ᱢᱟᱱᱮ ᱯᱟᱹᱪᱷᱞᱟᱹ ᱥᱮᱫ ᱱᱟᱦᱟᱜ ᱵᱚ ᱠᱚᱭᱚᱜ ᱧᱚᱜᱮᱜᱼᱟ᱾ ᱴᱷᱤᱠ ᱚᱱᱠᱟ ᱜᱮ ᱛᱮᱦᱮᱧ ᱦᱚᱸ ᱢᱤᱫ ᱦᱚᱲ ᱡᱩᱫᱤ ᱱᱟᱦᱟᱜ ᱵᱚᱸᱜᱟᱜ ᱥᱟᱱᱟᱭᱮ ᱠᱟᱱ ᱜᱮᱭᱟ, ᱵᱟᱲᱟᱭ ᱠᱮᱫ ᱠᱷᱟᱱ ᱵᱚᱸᱜᱟᱜ ᱥᱟᱱᱟᱭᱮ ᱠᱟᱱ ᱜᱮᱭᱟ, ᱟᱨᱦᱚᱸ ᱯᱟᱹᱪᱷᱞᱟᱹ ᱥᱮᱫ ᱨᱮᱭᱟᱜ ᱚᱱᱟ ᱴᱚᱞᱟ ᱨᱮᱱ ᱛᱚ ᱵᱟᱠᱚ ᱵᱚᱸᱜᱟ ᱟᱠᱟᱱᱟ, ᱦᱟᱯᱮ ᱩᱱᱠᱩ ᱡᱚᱛᱚ ᱠᱚ ᱵᱚᱸᱜᱟ ᱞᱮᱱ ᱜᱮ, ᱟᱵᱚ ᱦᱚᱸ ᱱᱟᱜ ᱵᱚ ᱵᱚᱸᱜᱟᱜ ᱜᱮᱭᱟ᱾ ᱱᱚᱜᱼᱚ ᱱᱚᱝᱠᱟᱱ ᱩᱭᱦᱟᱹᱨ ᱛᱟᱵᱚ ᱢᱮᱱᱟᱜᱼᱟ, ᱢᱮᱱᱟᱜᱼᱟ ᱪᱮ ᱵᱟᱝᱟ? ᱟᱵᱚ ᱴᱚᱞᱟ ᱥᱩᱢᱩᱝ ᱪᱮ ᱵᱚ ᱵᱚᱸᱜᱟᱜᱼᱟ? ᱚᱱᱟ ᱴᱚᱞᱟ ᱠᱚ ᱩᱱᱠᱩ ᱠᱚ ᱟᱹᱣᱨᱤ ᱠᱚ ᱵᱚᱸᱜᱟᱜᱼᱟ, ᱦᱟᱯᱮ ᱩᱱᱠᱩ ᱠᱚ᱾ ᱱᱚᱜᱼᱚ ᱱᱚᱝᱠᱟ ᱵᱚ ᱩᱭᱦᱟᱹᱨᱮᱜᱼᱟ᱾ ᱤᱠᱷᱟᱹᱱ ᱵᱚᱸᱜᱟ ᱵᱩᱨᱩ ᱫᱚ ᱢᱤᱫᱴᱟᱹᱜ ᱴᱚᱞᱟ ᱨᱤᱱ ᱢᱤᱫᱴᱟᱹᱜ ᱡᱟᱦᱮᱨ ᱨᱮ ᱢᱤᱫᱴᱟᱹᱜ ᱱᱟᱭᱠᱮ ᱵᱚᱸᱜᱟ᱾ ᱦᱟᱹᱱᱤ ᱱᱟᱭᱠᱮ ᱫᱚ ᱦᱮᱡ ᱠᱟᱛᱮ ᱫᱚ ᱱᱟᱦᱟᱜ ᱱᱚᱰᱮ ᱫᱚ ᱵᱟᱭ ᱵᱚᱸᱜᱟᱭᱟ᱾ ᱦᱟᱹᱱᱤ ᱦᱚᱲ ᱫᱚ ᱦᱮᱡ ᱠᱟᱛᱮ ᱫᱚ ᱱᱚᱰᱮᱱᱟᱜ ᱡᱟᱦᱮᱨ ᱥᱳᱲᱮ ᱫᱚ ᱵᱟᱭ ᱡᱚᱢᱟ᱾ ᱱᱚᱣᱟ ᱦᱚᱸ ᱱᱟᱦᱟᱜ ᱯᱩᱥᱴᱟᱹᱣ ᱜᱮᱵᱚ ᱵᱟᱲᱟᱭᱟ᱾ ᱟᱢᱟᱜ ᱡᱟᱦᱮᱨ ᱨᱮᱭᱟᱜ ᱫᱚ ᱟᱢᱤᱡ ᱱᱟᱭᱠᱮ ᱜᱮ ᱵᱚᱸᱜᱟᱭ, ᱟᱢᱤᱡ ᱢᱟᱹᱡᱷᱤ ᱢᱚᱬᱮ ᱦᱚᱲ ᱜᱮᱠᱚ ᱡᱚᱢᱟ᱾ ᱱᱚᱣᱟ ᱯᱩᱥᱴᱟᱹᱣ ᱵᱚ ᱵᱟᱲᱟᱭᱟ᱾ ᱮᱱᱛᱮ ᱨᱮᱦᱚᱸ ᱦᱟᱹᱱᱤ ᱵᱚ ᱛᱟᱺᱜᱤ ᱟᱠᱟᱫ ᱮᱭᱟ᱾ ᱟᱯᱮᱭᱟᱜ ᱫᱤᱥᱚᱢ ᱨᱮ ᱵᱟᱠᱚ ᱤᱭᱟᱹ ᱟᱠᱟᱱᱟ᱾ ᱟᱫᱚ ᱩᱱᱤ ᱤᱭᱟᱹ ᱢᱮᱱ ᱠᱮᱫ ᱞᱮᱠᱟ, ᱢᱟᱱᱮ ᱟᱢᱟᱜ ᱠᱟᱹᱢᱤ ᱫᱚ ᱟᱢ ᱢᱟᱲᱟᱝ ᱢᱮ, ᱛᱟᱭᱚᱢ ᱥᱮᱫ ᱫᱚ ᱟᱞᱚᱢ ᱠᱚᱭᱚᱜᱟ᱾ ᱟᱫᱚ ᱵᱚᱸᱜᱟ ᱵᱩᱨᱩ ᱠᱟᱹᱢᱤ ᱠᱟᱱᱟ ᱵᱟ ᱥᱟᱹᱜᱩᱱ ᱠᱟᱹᱢᱤ ᱠᱟᱱᱟ, ᱡᱟᱦᱟᱸ ᱛᱤᱱ ᱨᱮ ᱵᱟᱹᱦᱩ ᱧᱮᱞ ᱠᱚ ᱪᱮ ᱡᱟᱦᱟᱱᱟᱜ ᱥᱟᱹᱜᱩᱱ ᱠᱟᱹᱢᱤ ᱨᱮᱵᱚ ᱚᱰᱚᱠᱚᱜᱼᱟ, ᱛᱟᱭᱚᱢ ᱥᱮᱫ ᱫᱚ ᱵᱟᱵᱚ ᱠᱚᱭᱚᱜᱟ᱾ ᱟᱵᱚ ᱫᱚ ᱛᱟᱭᱚᱢ ᱥᱮᱫ ᱵᱚ ᱠᱚᱭᱚᱜᱟ, ᱦᱟᱯᱮ ᱥᱮ ᱦᱟᱹᱱᱠᱩ ᱠᱚ ᱵᱚᱸᱜᱟᱜ ᱠᱟᱱᱟ ᱪᱮ ᱵᱟᱝ, ᱵᱟᱵᱚ ᱠᱚᱭᱚᱜᱟ᱾ ᱮᱱ ᱮᱱᱟᱝ ᱱᱚᱣᱟ ᱟᱢᱮᱢ ᱢᱟᱲᱟᱝ ᱫᱟᱲᱮᱭᱟᱜᱼᱟ, ᱮᱱ ᱮᱱᱟᱝ ᱟᱢᱮᱢ ᱢᱟᱲᱟᱝ ᱫᱟᱲᱮᱭᱟᱜᱼᱟ᱾ ᱟᱨ ᱯᱟᱞᱮ ᱵᱤᱥᱛᱤ ᱵᱟᱭ ᱢᱮᱢᱮᱱ ᱥᱟᱱᱟᱧ ᱠᱟᱱᱟ᱾ ᱟᱯᱮ ᱠᱚᱣᱟᱜ ᱛᱮᱞᱟ ᱧᱟᱧᱟᱢ ᱥᱟᱱᱟᱧ ᱠᱟᱱᱟ᱾ ᱚᱠᱟ ᱠᱚᱨᱮ ᱪᱮᱫ ᱠᱚ ᱡᱩᱫᱤᱧ ᱢᱮᱱ ᱵᱟᱹᱲᱛᱤ ᱠᱮᱜᱼᱟ, ᱮᱱᱠᱷᱟᱱ ᱟᱯᱮ ᱛᱟᱵᱚ ᱱᱟᱦᱟᱜ ᱞᱟᱹᱭ ᱯᱮ᱾ ᱟᱨ ᱚᱠᱟ ᱠᱚᱨᱮᱧ ᱮᱨᱮᱲ ᱮᱛᱚᱢ ᱟᱠᱟᱫ ᱠᱷᱟᱱ, ᱚᱱᱟ ᱞᱟᱹᱜᱤᱫ ᱦᱚᱸ ᱤᱠᱟᱹᱧ ᱠᱷᱚᱡᱽ ᱠᱟᱱᱟ᱾ ᱢᱟ ᱥᱟᱱᱟᱢ ᱠᱚᱜᱮ ᱡᱚᱦᱟᱨ᱾